ᱥᱚᱱᱫᱷᱟᱨᱟᱱᱤ ᱴᱩᱰᱩ, ᱟᱢ ᱫᱚ ᱡᱮ ᱱᱩᱭᱟᱜ ᱢᱤᱫᱴᱟᱝ ᱨᱮᱠᱚᱢᱮᱱᱰᱮᱥᱚᱱ ᱞᱮᱴᱟᱨ ᱤᱧ ᱴᱷᱮᱱ ᱚᱞᱨᱮᱰᱤ ᱢᱚᱴᱟᱢᱩᱴᱤ ᱤᱧ ᱴᱷᱮᱱ ᱫᱚ ᱵᱟᱝ, ᱱᱚᱣᱟ ᱫᱚ ᱦᱩᱭᱩᱜ ᱠᱟᱱᱟ ᱯᱩᱨᱩᱞᱤᱭᱟᱹ ᱨᱮᱱ ᱟᱹᱰᱤ ᱦᱚᱲ ᱴᱷᱮᱱ ᱜᱮ ᱢᱮᱱᱟᱜᱼᱟ, ᱵᱟ ᱮᱠᱷᱚᱱᱳ ᱢᱮᱱᱟᱜᱼᱟ, ᱥᱩᱫᱷᱩ ᱤᱧ ᱮᱠᱞᱟ ᱫᱚ ᱵᱟᱝ᱾ ᱚᱱᱟᱨᱮ ᱛᱟᱦᱮᱸ ᱠᱟᱱᱟ ᱰᱚᱠᱴᱚᱨ ᱚᱵᱤᱱᱟᱥ ᱵᱮᱥᱨᱟ, ᱢᱟᱱᱵᱟᱡᱟᱨ ᱵᱟᱱᱫᱩᱣᱟᱱ ᱨᱮᱱ ᱠᱷᱩᱵ, ᱟᱨ ᱥᱟᱛᱮ ᱦᱩᱭᱩᱜ ᱠᱟᱱᱟ ᱰᱚᱠᱴᱚᱨ ᱥᱩᱨᱚᱡᱤᱛ ᱦᱟᱸᱥᱫᱟ᱾ ᱟᱞᱮ ᱯᱮ ᱦᱚᱲ ᱧᱩᱛᱩᱢ ᱛᱮ ᱯᱚᱨᱤᱥᱠᱟᱨ ᱡᱟᱦᱟᱸ ᱨᱮ ᱚᱞ ᱢᱮᱱᱟᱜᱼᱟ ᱡᱮ ᱚᱵᱤᱱᱟᱥ ᱵᱮᱥᱨᱟ, ᱰᱚᱠᱴᱚᱨ ᱨᱚᱢᱮᱥ ᱠᱤᱥᱠᱩ, ᱰᱚᱠᱴᱚᱨ ᱥᱩᱨᱚᱡᱤᱛ ᱦᱟᱸᱥᱫᱟ, ᱱᱩᱠᱩ ᱥᱟᱱᱛᱟᱲ ᱡᱟᱦᱟᱸ ᱨᱮᱠᱚ ᱛᱟᱦᱮᱱᱟ ᱱᱚᱝᱠᱟᱱ ᱠᱳᱱᱳ ᱡᱟᱭᱜᱟ ᱨᱮ ᱫᱚᱦᱚ ᱵᱟᱝ ᱜᱟᱱᱚᱜᱼᱟ, ᱠᱟᱨᱚᱱ ᱱᱩᱠᱩ ᱫᱚ ᱥᱚᱱᱫᱷᱟᱨᱟᱱᱤ ᱴᱩᱰᱩ ᱢᱚᱱᱛᱨᱤ, ᱟᱹᱫᱤᱵᱟᱹᱥᱤ ᱩᱱᱱᱚᱭᱚᱱ ᱢᱚᱱᱛᱨᱤ, ᱩᱱᱤᱭᱟᱜ ᱱᱤᱡᱚᱥᱥᱚ ᱯᱮᱰ ᱨᱮ ᱡᱟᱦᱟᱸ ᱨᱮ ᱦᱩᱭᱩᱜ ᱠᱟᱱᱟ ᱥᱟᱭᱤᱱ ᱠᱟᱛᱮ ᱠᱚᱢᱯᱞᱮᱱ ᱛᱟᱦᱮᱸ ᱠᱟᱱᱟ, ᱡᱟᱦᱟᱸ ᱦᱩᱭᱩᱜ ᱠᱟᱱᱟ ᱥᱤᱮᱢᱳ, ᱢᱟᱱᱮ ᱤᱭᱟᱹ ᱦᱩᱭᱩᱜ ᱠᱟᱱᱟ ᱪᱚᱱᱫᱨᱤᱢᱟ ᱵᱷᱚᱴᱴᱟᱪᱟᱨᱭᱟ, ᱛᱚᱠᱷᱚᱱ ᱦᱩᱭᱩᱜ ᱠᱟᱱᱟ ᱥᱟᱥᱛᱷᱚ ᱢᱚᱱᱛᱨᱤ ᱛᱟᱦᱮᱸ ᱠᱟᱱᱟ, ᱩᱱᱤ ᱴᱷᱮᱱ ᱠᱳᱞ ᱞᱮᱫᱟᱭ᱾ ᱚᱸᱰᱮ ᱠᱷᱚᱱ ᱥᱤᱮᱢᱳ ᱴᱷᱮᱱ ᱪᱟᱞᱟᱣ ᱞᱮᱱᱟ, ᱥᱤᱮᱢᱳ ᱴᱷᱮᱱ ᱠᱷᱚᱱ ᱢᱟᱱᱮ ᱟᱞᱮ ᱴᱷᱮᱱ ᱚᱞᱨᱮᱰᱤ ᱢᱚᱴᱟᱢᱩᱴᱤ ᱦᱮᱡ ᱞᱮᱱᱟ᱾ ᱥᱮ ᱢᱤᱫᱴᱟᱝ ᱵᱚᱪᱷᱚᱨ ᱨᱮ ᱤᱧᱟᱹᱜ ᱪᱟᱨ ᱵᱟᱨ ᱴᱨᱟᱱᱥᱯᱷᱟᱨ ᱦᱩᱭ ᱞᱮᱱᱟ, ᱡᱮ ᱤᱧᱟᱹᱜ ᱚᱞᱚᱜ ᱯᱟᱲᱦᱟᱣ ᱠᱤᱱᱛᱩ ᱯᱷᱨᱚᱢ ᱟᱨᱡᱤ ᱠᱚᱨ ᱢᱮᱰᱤᱠᱮᱞ ᱠᱚᱞᱮᱡᱽ ᱠᱷᱚᱱ ᱜᱮ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱛᱤᱦᱤᱧ ᱫᱚ ᱢᱮᱱᱟᱭᱟ ᱢᱟᱱᱚᱛᱟᱱ ᱰᱚᱠᱴᱚᱨ ᱨᱚᱢᱮᱥ ᱠᱤᱥᱠᱩ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱥᱟᱹᱜᱩᱱ ᱫᱟᱨᱟᱢ ᱟᱨ ᱢᱟᱱᱚᱛ ᱡᱚᱦᱟᱨ ᱡᱚᱛᱚ ᱦᱚᱲ ᱫᱚᱨᱥᱚᱠ ᱠᱚ ᱞᱟᱹᱜᱤᱫ ᱛᱮ᱾ ᱟᱢ ᱰᱟᱠᱛᱟᱨ ᱠᱟᱱ ᱛᱟᱵᱚᱱᱟᱢ, ᱥᱟᱱᱟᱢ ᱦᱚᱲ ᱠᱚ ᱵᱟᱲᱟᱭ ᱛᱟᱵᱚᱱᱟ, ᱟᱵᱚ ᱥᱟᱶᱛᱟ ᱥᱚᱢᱟᱡᱽ ᱵᱟᱫ ᱠᱟᱛᱮ ᱦᱚᱸ ᱮᱴᱟᱜ ᱮᱴᱟᱜ ᱥᱚᱢᱟᱡᱽ ᱦᱚᱸᱠᱚ ᱵᱟᱲᱟᱭᱟ, ᱫᱤᱠᱩ ᱯᱩᱥᱤ ᱥᱟᱱᱟᱢ ᱦᱚᱲ ᱠᱚ ᱵᱟᱲᱟᱭᱟ ᱰᱟᱠᱛᱟᱨ ᱠᱟᱱ ᱛᱟᱵᱚᱱᱟᱢ᱾ ᱱᱤᱛ ᱧᱮᱞᱚᱜ ᱠᱟᱱᱟ ᱯᱚᱥᱪᱤᱢ ᱵᱟᱝᱞᱟ ᱯᱚᱱᱚᱛ ᱨᱮ ᱮᱴᱟᱜ ᱮᱴᱟᱜ ᱟᱭᱢᱟ ᱫᱩᱨᱱᱤᱛᱤ ᱦᱩᱭ ᱠᱟᱱᱟ, ᱚᱱᱟ ᱥᱟᱶ ᱥᱟᱶᱛᱮ ᱢᱤᱫᱴᱮᱱ ᱫᱩᱨᱱᱤᱛᱤ ᱡᱟᱦᱟᱸ ᱫᱚ ᱥᱟᱢᱟᱝ ᱨᱮ ᱦᱮᱡ ᱠᱟᱱᱟ ᱥᱮ ᱟᱸᱫᱳᱲ ᱦᱩᱭᱩᱜ ᱠᱟᱱᱟ, ᱡᱟᱦᱟᱸ ᱫᱚ ᱟᱨᱡᱤ ᱠᱚᱨ ᱨᱮᱱᱟᱜ ᱟᱸᱫᱳᱲ ᱤᱫᱤ ᱠᱟᱛᱮ, ᱟᱨᱡᱤ ᱠᱚᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱨᱮᱱᱟᱜ ᱥᱩᱛᱨᱚ ᱠᱟᱛᱮ ᱱᱤᱛ ᱰᱟᱠᱛᱟᱨ ᱠᱚ ᱰᱟᱦᱟᱨ ᱨᱮ᱾ ᱦᱚᱸᱜᱼᱚ ᱱᱚᱣᱟ ᱠᱚ ᱥᱟᱢᱚᱜᱽᱨᱤᱠ ᱵᱤᱥᱚᱭ ᱤᱫᱤ ᱠᱟᱛᱮ ᱪᱮᱫ ᱮᱢ ᱢᱮᱱᱟ? ᱰᱟᱠᱛᱟᱨ ᱠᱚᱦᱚᱸ ᱰᱟᱦᱟᱨ ᱨᱮ ᱟᱬᱜᱚ ᱞᱟᱜᱟᱣ ᱠᱮᱫ ᱠᱚᱣᱟ᱾ ᱡᱷᱚᱛᱚ ᱠᱷᱚᱱ ᱯᱳᱭᱞᱳ ᱨᱮ ᱟᱵᱚᱨᱮᱱ ᱫᱚᱨᱥᱚᱠ ᱠᱚ ᱞᱟᱹᱜᱤᱫ ᱛᱮ ᱡᱟᱦᱟᱸᱧ ᱞᱟᱹᱭᱫᱟ, ᱩᱱᱠᱩᱣᱟᱜ ᱵᱟᱲᱟᱭ ᱫᱚᱨᱠᱟᱨ ᱠᱟᱱᱟ ᱡᱮ ᱤᱧᱟᱹᱜ ᱚᱞᱚᱜ ᱯᱟᱲᱦᱟᱣ ᱠᱤᱱᱛᱩ ᱯᱷᱨᱚᱢ ᱟᱨᱡᱤ ᱠᱚᱨ ᱢᱮᱰᱤᱠᱮᱞ ᱠᱚᱞᱮᱡᱽ ᱠᱷᱚᱱ ᱜᱮ᱾ ᱟᱨ ᱚᱱᱟᱛᱮ ᱟᱨᱡᱤ ᱠᱚᱨ ᱨᱮᱱᱟᱜ ᱤᱥᱩ ᱤᱫᱤ ᱠᱟᱛᱮ ᱢᱟᱱᱮ ᱡᱮᱴᱩᱠᱩ ᱵᱟᱲᱟᱭ ᱨᱮᱱᱟᱜ, ᱚᱱᱛᱚᱛᱚ ᱡᱮᱦᱮᱛᱩ ᱤᱧᱟᱹᱜ ᱱᱤᱡᱮᱨᱟᱜ ᱠᱚᱞᱮᱡᱽ ᱠᱟᱱᱟ, ᱢᱚᱴᱟᱢᱩᱴᱤ ᱟᱨ ᱯᱟᱸᱪᱴᱤ ᱦᱚᱲ ᱠᱷᱚᱱ ᱫᱚ ᱢᱟᱱᱮ ᱠᱚᱢ ᱵᱮᱥᱤ ᱠᱤᱪᱷᱩ ᱠᱷᱳᱡᱽ ᱠᱷᱚᱵᱚᱨ ᱫᱚ ᱢᱟᱱᱮ ᱟᱞᱮ ᱴᱷᱮᱱ ᱫᱚ ᱛᱟᱦᱮᱱ ᱜᱮᱭᱟ, ᱱᱚᱣᱟ ᱫᱚ ᱢᱤᱫᱴᱟᱝ ᱥᱟᱹᱨᱤ ᱠᱟᱛᱷᱟ ᱠᱟᱱᱟ᱾ ᱛᱚ ᱡᱟᱦᱟᱸ ᱜᱷᱚᱴᱚᱱᱟ ᱛᱮᱦᱮᱧ ᱚᱸᱰᱮ ᱜᱷᱚᱴᱟᱣ ᱠᱟᱱᱟ, ᱱᱚᱣᱟ ᱜᱷᱚᱴᱚᱱᱟ ᱡᱮ ᱱᱚᱣᱟ ᱠᱟᱛᱮ ᱯᱳᱭᱞᱳ ᱜᱷᱚᱴᱟᱣ ᱠᱟᱱᱟ ᱡᱮ ᱱᱚᱣᱟ ᱫᱚ ᱱᱚᱝᱠᱟ ᱫᱚ ᱵᱟᱝ ᱛᱟᱦᱮᱸ ᱠᱟᱱᱟ, ᱱᱚᱝᱠᱟ ᱫᱚ ᱵᱟᱝ ᱠᱟᱱᱟ᱾ ᱱᱚᱝᱠᱟᱱ ᱜᱷᱚᱴᱚᱱᱟ ᱫᱚ ᱢᱚᱴᱟᱢᱩᱴᱤ ᱢᱮᱰᱤᱠᱮᱞ ᱠᱚᱞᱮᱡᱽ ᱠᱚᱨᱮᱱᱟᱜ ᱠᱟᱞᱪᱟᱨ ᱢᱚᱫᱽᱫᱷᱮ ᱫᱚ ᱟᱹᱰᱤ ᱡᱳᱨ ᱜᱮ ᱢᱟᱱᱮ ᱫᱤᱨᱜᱷᱚᱫᱤᱱ ᱠᱷᱚᱱ ᱜᱮ ᱢᱚᱴᱟᱢᱩᱴᱤ ᱢᱮᱱᱟᱜᱼᱟ᱾ ᱱᱚᱰᱮ ᱢᱤᱫᱴᱟᱝ ᱠᱟᱛᱷᱟ ᱯᱳᱭᱞᱳ ᱨᱤᱧ ᱞᱟᱹᱭ ᱞᱮᱜᱮ, ᱢᱟᱱᱮ ᱵᱤᱵᱷᱤᱱᱱᱚ ᱯᱚᱭᱮᱱᱴ ᱛᱤᱧ ᱞᱟᱹᱭᱫᱟ᱾ ᱢᱤᱫᱴᱟᱝ ᱤᱧ ᱞᱟᱹᱭᱫᱟ, ᱟᱵᱚᱭᱤᱡ ᱦᱩᱭᱩᱜ ᱠᱟᱱ ᱛᱟᱵᱚᱱᱟ ᱠᱟᱠᱚᱞᱤ ᱜᱷᱳᱥ ᱫᱚᱥᱛᱤᱫᱟᱨ, ᱟᱵᱚᱭᱤᱡ ᱢᱚᱱᱛᱨᱤ ᱮᱵᱚᱝ ᱥᱟᱛᱮ ᱦᱩᱭᱩᱜ ᱠᱟᱱᱟ ᱰᱟᱠᱛᱟᱨ, ᱱᱤᱥᱪᱚᱭ ᱢᱤᱫᱴᱟᱝ ᱠᱟᱛᱷᱟᱭ ᱞᱟᱹᱭ ᱞᱮᱫᱟ, ᱟᱹᱰᱤ ᱦᱚᱲᱟᱜ ᱛᱚ ᱫᱤᱥᱟᱹ ᱨᱮ ᱢᱮᱱᱟᱜ ᱛᱟᱵᱚᱱᱟ, ᱡᱮ ᱮᱢᱵᱤᱵᱤᱮᱥ ᱠᱚᱞᱮ ᱛᱟᱭ ᱛᱚ? ᱡᱮ MBBS ᱢᱚᱴᱟᱢᱩᱴᱤ ᱞᱟᱹᱭ ᱞᱮᱫᱟ ᱡᱮ ᱢᱟᱱᱮ ᱠᱩᱲᱤ ᱜᱤᱫᱽᱨᱟᱹ ᱠᱷᱟᱱ ᱫᱚ ᱠᱚᱞᱮᱡᱽ ᱨᱮ ᱫᱩᱲᱩᱵ ᱞᱮᱠᱷᱟᱱ ᱜᱮ ᱢᱚᱴᱟᱢᱩᱴᱤ MBBS ᱠᱚ ᱯᱟᱥᱟ᱾ ᱡᱚᱫᱤᱭᱳ ᱠᱟᱛᱷᱟ ᱴᱷᱮᱱ ᱫᱚ ᱟᱹᱰᱤ ᱡᱳᱨ ᱢᱟᱱᱮ ᱪᱮᱫ ᱠᱚ ᱢᱮᱛᱟᱜᱼᱟ, ᱵᱟᱹᱲᱤᱡ ᱠᱟᱛᱷᱟ ᱠᱟᱱᱟ, ᱱᱚᱝᱠᱟᱱ ᱠᱟᱛᱷᱟ ᱫᱚ ᱩᱪᱪᱟᱨᱤᱛᱚ ᱦᱚᱸ ᱩᱪᱤᱛ ᱫᱚ ᱵᱟᱝ ᱠᱟᱱᱟ᱾ ᱠᱤᱱᱛᱩ ᱛᱟᱨᱯᱚᱨᱮ ᱦᱚᱸᱧ ᱞᱟᱹᱭᱫᱟ ᱡᱮ ᱱᱚᱣᱟ ᱠᱟᱛᱷᱟ ᱠᱚᱫᱚ ᱡᱮ ᱢᱟᱱᱮ ᱢᱚᱱᱛᱨᱤ ᱞᱟᱹᱭ ᱩᱛᱟᱹᱨ ᱠᱟᱫᱟ ᱠᱤᱝᱵᱟ ᱦᱚᱭᱛᱳ ᱢᱟᱱᱮ ᱞᱟᱹᱭᱛᱮ ᱵᱟᱫᱽᱫᱷᱚ ᱠᱟᱱᱟ, ᱥᱟᱹᱨᱤ ᱠᱟᱛᱷᱟ ᱩᱰᱩᱠ ᱠᱟᱱᱟ, ᱱᱚᱣᱟ ᱫᱚ ᱠᱤᱱᱛᱩ ᱢᱮᱰᱤᱠᱮᱞ ᱠᱚᱞᱮᱡᱽ ᱥᱩᱫᱷᱩ ᱫᱚ ᱵᱟᱝ, ᱵᱤᱵᱷᱤᱱᱱᱚ ᱨᱚᱠᱚᱢ ᱯᱨᱚᱯᱷᱮᱥᱚᱱᱟᱞ ᱠᱚᱞᱮᱡᱽ ᱨᱮ ᱱᱚᱣᱟ ᱠᱟᱞᱪᱟᱨ ᱫᱚ ᱠᱤᱱᱛᱩ ᱛᱚᱠᱷᱚᱱ ᱦᱚᱸ ᱛᱟᱦᱮᱸ ᱠᱟᱱᱟ, ᱦᱚᱭᱛᱳ ᱱᱤᱛᱚᱜ ᱟᱹᱰᱤ ᱩᱛᱟᱹᱨ ᱵᱟᱹᱲᱛᱤ ᱠᱟᱱᱟ᱾ ᱟᱞᱮ ᱠᱚ ᱡᱚᱠᱷᱚᱱ ᱢᱮᱰᱤᱠᱮᱞ ᱞᱮ ᱯᱟᱲᱦᱟᱜ ᱛᱟᱦᱮᱸᱫ, ᱱᱚᱝᱠᱟᱱ ᱜᱷᱚᱴᱚᱱᱟ ᱫᱚ ᱯᱷᱮᱥ ᱦᱩᱭ ᱠᱟᱱᱟ ᱡᱮ ᱡᱩᱫᱤ ᱠᱚᱲᱟ ᱜᱤᱫᱽᱨᱟᱹ ᱡᱩᱫᱤ ᱢᱚᱴᱟᱢᱩᱴᱤ ᱢᱟᱱᱮ ᱟᱵᱚᱣᱟᱜ ᱥᱟᱱᱛᱟᱲᱟᱜ ᱡᱮᱢᱚᱱ ᱨᱚᱝ ᱛᱚᱠᱷᱚᱱᱠᱟᱨ ᱫᱤᱱᱮ ᱡᱩᱫᱤᱧ ᱞᱟᱹᱭᱟᱹᱧ, ᱟᱞᱮᱭᱟᱜ ᱢᱚᱴᱟᱢᱩᱴᱤ ᱢᱮᱰᱤᱠᱮᱞ ᱠᱚᱞᱮᱡᱽ ᱫᱚ ᱮᱰᱢᱤᱥᱚᱱ ᱫᱚ ᱦᱩᱭᱩᱜ ᱠᱟᱱᱟ 94, 99, ᱤᱧ ᱫᱚ ᱦᱩᱭᱩᱜ ᱠᱟᱱᱟ 94 ᱥᱟᱞᱤᱧ ᱵᱚᱞᱚ ᱟᱠᱟᱱᱟ, 99 ᱥᱟᱞᱮ ᱯᱟᱥ ᱟᱣᱩᱴ ᱦᱩᱭ ᱠᱟᱱᱟ᱾ ᱛᱚᱠᱷᱚᱱᱠᱟᱨ ᱫᱤᱱᱮ ᱟᱵᱚ ᱟᱹᱫᱤᱵᱟᱹᱥᱤ ᱫᱚ ᱢᱚᱴᱟᱢᱩᱴᱤ ᱠᱚᱲᱟ ᱜᱤᱫᱽᱨᱟᱹ ᱠᱩᱲᱤ ᱜᱤᱫᱽᱨᱟᱹ ᱡᱷᱚᱛᱚ ᱜᱮ ᱢᱚᱴᱟᱢᱩᱴᱤ ᱮᱵᱷᱟᱨᱮᱡᱽ ᱡᱟᱦᱟᱸ ᱪᱮᱦᱨᱟ ᱛᱟᱦᱮᱸ ᱠᱟᱱᱟ, ᱡᱷᱚᱛᱚ ᱜᱮ ᱦᱮᱸᱫᱮ ᱮᱵᱚᱝ ᱚᱱᱠᱟᱱ ᱥᱢᱟᱨᱴ ᱪᱮᱦᱨᱟ ᱫᱚ ᱟᱞᱮ ᱠᱚᱣᱟᱜ ᱫᱚ ᱵᱟᱝ ᱛᱟᱦᱮᱸ ᱠᱟᱱᱟ᱾ ᱱᱚᱣᱟ ᱫᱚ ᱠᱚᱢ ᱵᱮᱥᱤ ᱵᱚᱱ ᱵᱟᱲᱟᱭ ᱜᱮᱭᱟ ᱡᱮ 2000 ᱞᱟᱦᱟ ᱫᱚ ᱟᱹᱫᱤᱵᱟᱹᱥᱤᱭᱟᱜ ᱪᱮᱦᱨᱟ ᱫᱚ ᱠᱳᱱᱳ ᱢᱚᱛᱮ ᱠᱚᱲᱟ ᱜᱤᱫᱽᱨᱟᱹ ᱠᱩᱲᱤ ᱜᱤᱫᱽᱨᱟᱹ ᱚᱠᱚᱭ ᱦᱚᱸ ᱚᱱᱠᱟ ᱫᱚ ᱵᱟᱝ ᱛᱟᱦᱮᱸ ᱠᱟᱱᱟ᱾ ᱱᱤᱛᱚᱜ ᱡᱮᱢᱚᱱ ᱡᱟᱦᱟᱸ ᱞᱮᱠᱟ ᱢᱚᱴᱟᱢᱩᱴᱤ ᱢᱤᱫᱴᱟᱝ ᱠᱚᱢᱚᱱ ᱢᱤᱫᱴᱟᱝ ᱪᱮᱦᱨᱟ ᱦᱮᱡ ᱠᱟᱱᱟ ᱡᱚᱛᱚ ᱦᱚᱲᱟᱜ ᱜᱮ᱾ ᱛᱚ ᱚᱱᱟ ᱦᱤᱥᱟᱹᱵᱮ ᱟᱞᱮ ᱫᱚ ᱦᱩᱭᱩᱜ ᱠᱟᱱᱟ ᱯᱳᱭᱞᱳ ᱨᱮᱜᱮ ᱢᱮᱰᱤᱠᱮᱞ ᱠᱚᱞᱮᱡᱽ ᱨᱮᱱᱟᱜ ᱯᱨᱚᱯᱷᱮᱥᱚᱱ ᱨᱮᱱᱟᱜ ᱯᱳᱭᱞᱳ ᱨᱮᱜᱮ ᱢᱚᱴᱟᱢᱩᱴᱤ ᱟᱞᱮᱭᱟᱜ ᱨᱚᱝ ᱧᱮᱞᱛᱮ ᱮᱵᱚᱝ ᱟᱞᱮ ᱧᱮᱞ ᱛᱮᱜᱮ ᱯᱳᱭᱞᱳ ᱨᱮᱜᱮ ᱡᱟᱦᱟᱸ ᱯᱨᱚᱯᱷᱮᱥᱚᱨ ᱠᱚᱣᱟᱜ ᱛᱟᱦᱮᱸ ᱠᱟᱱᱟ ᱡᱮ ᱱᱩᱠᱩ ᱫᱚ ᱯᱷᱮᱞ ᱠᱚ ᱦᱩᱭᱩᱜᱼᱟ, ᱴᱩᱰᱩ ᱠᱤᱥᱠᱩ ᱥᱚᱨᱮᱱ ᱢᱮᱱᱟᱜᱼᱟ, ᱢᱟᱱᱮ ᱯᱷᱮᱞᱮ ᱢᱮ᱾ ᱠᱟᱨᱚᱱ ᱢᱮᱰᱤᱠᱮᱞ ᱨᱮᱱᱟᱜ ᱥᱤᱥᱴᱮᱢ ᱨᱮ ᱢᱤᱫᱴᱟᱝ ᱯᱟᱥ ᱨᱮᱱᱟᱜ ᱢᱤᱫᱴᱟᱝ ᱱᱤᱨᱫᱤᱥᱴᱚ ᱢᱟᱱᱮ ᱤᱭᱟᱹ ᱛᱟᱦᱮᱱᱟ, ᱢᱟᱱᱮ ᱠᱳᱴᱟ ᱞᱮᱠᱟᱜᱮ ᱡᱟᱠᱮ ᱢᱚᱴᱟᱢᱩᱴᱤ ᱱᱩᱱᱟᱹᱜ ᱦᱚᱲ ᱯᱟᱥ ᱠᱚ ᱦᱩᱭᱩᱜᱼᱟ᱾ ᱛᱟᱦᱞᱮ ᱥᱟᱵᱷᱟᱵᱤᱠ ᱠᱷᱮᱛᱨᱮ ᱜᱮ ᱛᱚᱠᱷᱚᱱ ᱦᱚᱸ ᱡᱮ ᱟᱠᱚ ᱠᱚᱨᱮᱱ ᱡᱟᱦᱟᱸᱭ ᱠᱩᱲᱤ ᱜᱤᱫᱽᱨᱟᱹ ᱠᱚ ᱛᱟᱦᱮᱸ ᱠᱟᱱᱟ, ᱱᱩᱠᱩ ᱫᱚ ᱯᱚᱲᱟᱥᱩᱱᱟ ᱢᱟᱱᱮ ᱚᱱᱮᱠ ᱠᱷᱮᱛᱨᱮ, ᱡᱚᱛᱚ ᱦᱚᱲ ᱫᱚ ᱵᱟᱹᱧ ᱞᱟᱹᱭᱟ, ᱚᱱᱮᱠ ᱜᱮᱠᱚ ᱛᱟᱦᱮᱸ ᱠᱟᱱᱟ ᱡᱟᱦᱟᱸᱭ ᱫᱚ ᱯᱚᱲᱟᱥᱩᱱᱟ ᱫᱚᱨᱠᱟᱨ ᱫᱚ ᱵᱟᱝ ᱯᱟᱲᱟᱜ ᱛᱟᱠᱚ ᱛᱟᱦᱮᱸ᱾ ᱵᱟᱝ ᱯᱟᱲᱟᱜ ᱛᱟᱭᱟ᱾ ᱯᱨᱚᱯᱷᱮᱥᱚᱨ ᱡᱩᱫᱤ ᱠᱷᱩᱥᱤ ᱦᱚᱪᱚ ᱞᱮᱠᱷᱟᱱ ᱩᱱᱤ ᱫᱚ ᱢᱚᱴᱟᱢᱩᱴᱤ ᱢᱟᱱᱮ ᱪᱮᱫ ᱠᱚ ᱢᱮᱱᱟ, ᱚᱱᱟᱨᱥ ᱱᱟᱢᱵᱟᱨᱮ ᱧᱟᱢᱟ᱾ ᱟᱨ ᱚᱱᱟ ᱚᱱᱠᱟᱱ ᱠᱚ ᱡᱮᱦᱮᱛᱩ ᱩᱱᱠᱩ ᱠᱚ ᱯᱟᱥ ᱫᱟ, ᱛᱟᱦᱞᱮ ᱚᱱᱟ ᱞᱟᱹᱜᱤᱫ ᱛᱮ ᱟᱞᱮ ᱞᱮᱠᱟᱱ ᱡᱟᱦᱟᱸᱭ ᱦᱮᱸᱫᱮ ᱥᱟᱱᱛᱟᱲ, ᱩᱱ ᱫᱚ ᱠᱚᱲᱟ ᱜᱤᱫᱽᱨᱟᱹ ᱠᱩᱲᱤ ᱜᱤᱫᱽᱨᱟᱹ ᱟᱞᱮ 2000 ᱞᱟᱦᱟ ᱨᱮᱱᱟᱜ ᱢᱟᱱᱮ ᱢᱮᱰᱤᱠᱮᱞ ᱠᱚᱞᱮᱡᱽ ᱨᱮᱱᱟᱜ ᱥᱤᱱᱟᱨᱤᱧ ᱞᱟᱹᱭᱫᱟ, ᱟᱞᱮ ᱫᱚ ᱢᱚᱴᱟᱢᱩᱴᱤ ᱱᱚᱣᱟ ᱨᱮᱱᱟᱜ ᱤᱭᱟᱹ ᱛᱮᱠᱚ ᱯᱷᱮᱞ ᱦᱚᱪᱚ ᱞᱮ ᱛᱟᱦᱮᱸᱫ᱾ ᱛᱚ ᱱᱚᱣᱟ ᱜᱷᱚᱴᱚᱱᱟ ᱠᱚᱫᱚ ᱯᱟᱥ ᱯᱷᱮᱞ ᱯᱨᱚᱛᱷᱟ ᱱᱚᱣᱟ ᱠᱚᱫᱚ ᱛᱟᱦᱮᱸ ᱠᱟᱱᱟ᱾ ᱠᱤᱱᱛᱩ ᱱᱚᱣᱟ ᱥᱟᱶᱛᱮ ᱡᱮ ᱟᱨᱡᱤ ᱠᱚᱨ ᱨᱮᱱᱟᱜ ᱱᱤᱛᱚᱜ ᱡᱟᱦᱟᱸ ᱜᱷᱚᱴᱚᱱᱟ ᱟᱸᱡᱚᱢ ᱦᱩᱭᱩᱜ ᱠᱟᱱᱟ ᱡᱮ ᱴᱟᱠᱟ ᱫᱤᱭᱮ ᱯᱟᱥ ᱯᱷᱮᱞ, ᱱᱚᱣᱟ ᱥᱤᱥᱴᱮᱢ ᱫᱚ ᱠᱤᱱᱛᱩ ᱟᱞᱮ ᱛᱚᱛᱠᱟᱞᱤᱱ ᱡᱩᱜᱽ ᱨᱮᱫᱚ ᱟᱸᱡᱚᱢ ᱫᱚ ᱢᱚᱴᱟᱢᱩᱴᱤ ᱵᱟᱝ ᱦᱩᱭ ᱠᱟᱱᱟ᱾ ᱟᱨ ᱵᱟᱹᱠᱤ ᱡᱟᱦᱟᱸ ᱜᱷᱚᱴᱚᱱᱟ ᱠᱚ ᱢᱮᱱᱟᱜᱼᱟ, ᱡᱮᱢᱚᱱ ᱦᱩᱭᱩᱜ ᱠᱟᱱᱟ ᱮᱠᱤ ᱥᱟᱛᱷᱮ ᱦᱩᱭᱩᱜ ᱠᱟᱱᱟ ᱡᱮ ᱢᱟᱱᱮ ᱪᱮᱫ ᱤᱧ ᱞᱟᱹᱭᱟ, ᱱᱩᱭ ᱠᱩᱲᱤ ᱜᱤᱫᱽᱨᱟᱹ ᱪᱮᱛᱟᱱ ᱡᱮ ᱡᱟᱦᱟᱸ ᱱᱟᱦᱟᱪᱟᱨ, ᱵᱟᱹᱠᱤ ᱡᱟᱦᱟᱸ ᱡᱟᱦᱟᱸ ᱠᱟᱞᱪᱟᱨ ᱠᱚ ᱛᱟᱦᱮᱸ ᱠᱟᱱᱟ, ᱱᱚᱣᱟ ᱠᱟᱞᱪᱟᱨ ᱠᱚᱫᱚ ᱱᱚᱜᱼᱚᱭ ᱯᱟᱥ ᱯᱷᱮᱞ ᱪᱷᱟᱲᱟ ᱮᱴᱟᱜ ᱱᱚᱣᱟ ᱠᱟᱞᱪᱟᱨ ᱟᱨ ᱡᱤ ᱠᱚᱨ ᱫᱚ ᱛᱚᱠᱷᱚᱱᱠᱟᱨ ᱡᱩᱜᱽ ᱨᱮᱫᱚ ᱢᱚᱴᱟᱢᱩᱴᱤ ᱵᱟᱝ ᱟᱸᱡᱚᱢ ᱵᱟᱲᱟ ᱦᱩᱭ ᱠᱟᱱᱟ᱾ ᱴᱷᱤᱠ ᱜᱮᱭᱟ, ᱱᱮᱠᱥᱴ ᱞᱟᱹᱭ ᱛᱟᱵᱚᱱ ᱢᱮ᱾ ᱮᱠᱟᱞ ᱜᱮ᱾ ᱟᱫᱚ ᱦᱚᱸᱜᱼᱚᱭ ᱡᱮ ᱢᱤᱫᱴᱮᱱ ᱰᱟᱠᱛᱟᱨ ᱯᱟᱲᱦᱟᱜ ᱠᱩᱲᱤ ᱜᱤᱫᱽᱨᱟᱹ ᱱᱩᱭ ᱠᱚ ᱢᱟᱨᱰᱟᱨ ᱠᱮᱫᱮᱭᱟ, ᱠᱷᱩᱱ, ᱫᱷᱚᱨᱥᱚᱱ, ᱱᱚᱜᱼᱚ ᱱᱚᱝᱠᱟᱱᱟᱜ ᱠᱟᱛᱷᱟ ᱨᱟᱠᱟᱵ ᱠᱟᱱᱟ ᱟᱨ ᱟᱸᱫᱳᱲ ᱦᱩᱭᱩᱜ ᱠᱟᱱᱟ, ᱱᱚᱣᱟ ᱟᱸᱫᱳᱲ ᱤᱫᱤ ᱠᱟᱛᱮ ᱞᱟᱹᱭ ᱛᱟᱵᱚᱱ ᱢᱮ᱾ ᱱᱚᱣᱟ ᱴᱷᱤᱠ ᱴᱷᱟᱠ ᱟᱸᱫᱳᱲ ᱠᱚ ᱠᱚᱨᱟᱣᱮᱫᱼᱟ ᱥᱮ ᱵᱟᱝ ᱠᱚ ᱠᱚᱨᱟᱣ ᱮᱫᱟ? ᱮᱡ ᱮ ᱰᱟᱠᱛᱟᱨ, ᱥᱮ ᱥᱩᱯᱨᱤᱢ ᱠᱳᱨᱴ ᱨᱮᱱᱟᱜ ᱡᱟᱦᱟᱸ ᱨᱟᱭ ᱩᱰᱩᱝ ᱟᱠᱟᱱᱟ ᱡᱮ ᱛᱤᱦᱤᱧ ᱢᱚᱫᱽᱫᱷᱮ ᱨᱮ ᱡᱚᱭᱮᱱ ᱯᱮ, ᱱᱚᱜᱼᱚ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱮᱠᱷᱚᱱ, ᱦᱮᱸ, ᱡᱷᱚᱛᱚ ᱠᱷᱚᱱ ᱯᱳᱭᱞᱳ ᱦᱩᱭᱩᱜ ᱠᱟᱱᱟ, ᱰᱟᱠᱛᱟᱨ ᱫᱚ ᱮᱢᱚᱱ ᱢᱤᱫᱴᱟᱝ ᱯᱨᱚᱯᱷᱮᱥᱚᱱ ᱠᱟᱱᱟ, ᱱᱚᱰᱮ ᱫᱚ ᱡᱟᱦᱟᱸᱭ ᱠᱚᱠᱚ ᱯᱟᱲᱦᱟᱜᱼᱟ, ᱠᱚᱢ ᱵᱮᱥᱤ ᱟᱵᱚ ᱫᱚᱵᱚᱱ ᱵᱟᱲᱟᱭᱟ ᱡᱮ ᱟᱵᱚ ᱥᱚᱢᱟᱡᱽ ᱨᱮ ᱡᱟᱦᱟᱸᱭ ᱵᱷᱟᱜᱮ ᱵᱩᱫᱽᱫᱷᱤ ᱛᱟᱠᱚ, ᱢᱚᱴᱟᱢᱩᱴᱤ ᱚᱞᱚᱜ ᱯᱟᱲᱦᱟᱜ ᱨᱮ ᱟᱹᱰᱤ ᱱᱟᱯᱟᱭ, ᱱᱩᱠᱩ ᱜᱮ ᱰᱟᱠᱛᱟᱨ ᱠᱚ ᱪᱟᱞᱟᱜᱼᱟ᱾ ᱰᱟᱠᱛᱟᱨ ᱡᱟᱦᱟᱸᱭ ᱯᱟᱲᱦᱟᱣ ᱠᱷᱮᱛᱨᱮ ᱫᱚ ᱵᱮᱥᱤᱨ ᱵᱷᱟᱜᱽ ᱠᱷᱮᱛᱨᱮ ᱜᱮ ᱱᱚᱝᱠᱟ ᱟᱨ ᱯᱟᱸᱪᱴᱤ ᱯᱨᱚᱯᱷᱮᱥᱚᱱ ᱞᱮᱠᱟ ᱡᱟᱦᱟᱸ ᱱᱚᱨᱢᱟᱞ ᱠᱚᱞᱮᱡᱽ ᱠᱚᱨᱮ ᱦᱩᱭᱩᱜᱼᱟ, ᱡᱮ ᱠᱚᱛᱷᱟᱭ ᱠᱚᱛᱷᱟᱭ ᱢᱟᱨᱯᱤᱴ ᱱᱚᱝᱠᱟᱱ ᱵᱮᱯᱟᱨ ᱫᱚ ᱰᱟᱠᱛᱟᱨ ᱥᱴᱩᱰᱮᱱᱴ ᱢᱚᱫᱽᱫᱷᱮ ᱫᱚ ᱡᱮᱱᱟᱨᱟᱞᱤ ᱵᱟᱝ ᱜᱷᱚᱴᱟᱜᱼᱟ᱾ ᱠᱤᱱᱛᱩ ᱱᱤᱛᱚᱜ ᱦᱩᱭᱩᱜ ᱠᱟᱱᱟ, ᱡᱮᱦᱮᱛᱩ ᱢᱤᱫᱴᱟᱝ ᱠᱩᱲᱤ ᱜᱤᱫᱽᱨᱟᱹ ᱢᱤᱫᱴᱟᱝ ᱠᱚᱨᱢᱚᱥᱛᱷᱚᱞ ᱡᱟᱦᱟᱸ ᱨᱮ ᱪᱟᱹᱠᱨᱤ ᱠᱟᱱᱟ, ᱚᱱᱟ ᱡᱟᱭᱜᱟ ᱨᱮ ᱱᱤᱨᱟᱯᱚᱛᱛᱟ ᱦᱤᱱᱚᱛᱟ ᱛᱮ ᱜᱚᱡ ᱠᱟᱱᱟᱭ ᱮᱵᱚᱝ ᱢᱚᱴᱟᱢᱩᱴᱤ ᱜᱚᱡ ᱯᱚᱨ ᱵᱤᱵᱷᱤᱱᱱᱚ ᱨᱚᱠᱚᱢ ᱡᱟᱦᱟᱸ ᱜᱷᱚᱴᱚᱱᱟ ᱠᱚ ᱧᱮᱞ ᱦᱩᱭ ᱠᱟᱱᱟ, ᱡᱮ ᱰᱮᱰ ᱵᱚᱰᱤ ᱢᱚᱴᱟᱢᱩᱴᱤ ᱠᱷᱩᱵ ᱢᱟᱱᱮ ᱯᱨᱚᱯᱟᱨ ᱰᱤᱥᱯᱳᱡᱟᱞ ᱨᱮᱱᱟᱜ ᱡᱟᱦᱟᱸ ᱥᱤᱥᱴᱮᱢ ᱠᱟᱱᱟ, ᱦᱮᱸ, ᱢᱩᱦᱩᱨᱛᱚ ᱢᱚᱫᱽᱫᱷᱮ ᱪᱟᱞᱟᱱ ᱵᱟᱹᱱᱩᱜᱼᱟ, ᱚᱛᱷᱚᱪᱚ ᱥᱚৎᱠᱟᱨ ᱦᱩᱭᱱᱟ, ᱵᱟᱵᱟ ᱢᱟ ᱵᱟᱹᱱᱩᱜ ᱠᱚᱣᱟ, ᱥᱳᱭ ᱵᱟᱝ ᱦᱩᱭ ᱞᱮᱱᱟ, ᱚᱛᱷᱚᱪᱚ ᱰᱮᱰ ᱵᱚᱰᱤ ᱨᱟᱯᱟᱜ ᱮᱱᱟ, ᱱᱚᱝᱠᱟᱱ ᱚᱱᱮᱠ ᱜᱷᱚᱴᱚᱱᱟ ᱡᱚᱠᱷᱚᱱ ᱯᱚᱨ ᱯᱚᱨ ᱦᱤᱡᱩᱜ ᱠᱟᱱᱟ, ᱛᱚ ᱥᱟᱵᱷᱟᱵᱤᱠ ᱢᱤᱫᱴᱟᱝ ᱢᱟᱱᱮ ᱢᱮᱰᱤᱠᱮᱞ ᱠᱚᱞᱮᱡᱽ ᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱡᱷᱚᱛᱚ ᱦᱚᱲᱟᱜ ᱢᱚᱫᱽᱫᱷᱮ ᱢᱤᱫᱴᱟᱝ ᱟᱛᱚᱝᱠᱚ ᱫᱚ ᱢᱤᱫᱴᱟᱝ ᱠᱟᱹᱢᱤᱭᱮᱫᱟᱭ᱾ ᱮᱵᱚᱝ ᱡᱟᱦᱟᱸᱨᱮ ᱠᱚᱨᱢᱚᱥᱚᱝᱥᱛᱷᱟ, ᱡᱟᱦᱟᱸᱨᱮ ᱠᱚᱨᱢᱚᱭᱮᱫᱟᱭ, ᱚᱸᱰᱮ ᱡᱩᱫᱤ ᱱᱤᱨᱟᱯᱚᱛᱛᱟ ᱵᱟᱝ ᱛᱟᱦᱮᱱᱟ, ᱱᱚᱣᱟ ᱫᱚ ᱦᱩᱭᱩᱜ ᱠᱟᱱᱟ ᱡᱮ ᱠᱳᱱᱳ ᱦᱚᱲᱟᱜ ᱜᱮ ᱢᱤᱫᱴᱟᱝ ᱚᱫᱷᱤᱠᱟᱨ ᱢᱮᱱᱟᱜᱼᱟ ᱟᱱᱫᱳᱞᱚᱱ ᱠᱚᱨᱟᱣ᱾ ᱮᱵᱚᱝ ᱱᱚᱣᱟ ᱟᱱᱫᱳᱞᱚᱱ ᱫᱚ ᱡᱟᱦᱟᱸ ᱡᱟᱦᱟᱸ ᱜᱷᱚᱴᱚᱱᱟ ᱡᱟᱦᱟᱸᱭ ᱠᱚ ᱮᱜᱮᱱᱥᱴ ᱨᱮ ᱦᱩᱭ ᱠᱟᱱᱟ, ᱢᱮᱱᱞᱤ ᱦᱩᱭ ᱠᱟᱱᱟ ᱡᱮᱢᱚᱱ ᱦᱩᱭᱩᱜ ᱠᱟᱱᱟ ᱠᱳᱞᱠᱟᱛᱟ ᱨᱤᱱᱤᱡ ᱯᱩᱞᱤᱥ ᱠᱚᱢᱤᱥᱚᱱᱟᱨ ᱡᱟᱦᱟᱸᱭ ᱵᱤᱱᱤᱛ ᱜᱳᱭᱮᱞ, ᱱᱩᱭᱟᱜ ᱦᱩᱭᱩᱜ ᱠᱟᱱᱟ ᱢᱤᱫᱴᱟᱝ ᱯᱚᱫᱚᱛᱛᱟᱜᱽ ᱫᱟᱹᱵᱤ ᱛᱮ ᱢᱤᱫᱴᱟᱝ ᱛᱟᱦᱮᱸ ᱠᱟᱱᱟ, ᱯᱞᱟᱥ ᱦᱩᱭᱩᱜ ᱠᱟᱱᱟ ᱥᱟᱥᱛᱷᱚ ᱵᱷᱚᱵᱚᱱ ᱚᱵᱷᱤᱡᱟᱱ᱾ ᱠᱤᱱᱛᱩ ᱱᱚᱝᱠᱟᱱ ᱜᱷᱚᱴᱚᱱᱟ ᱫᱚ ᱯᱚᱥᱪᱤᱢᱵᱚᱝᱜᱮ ᱤᱛᱤᱯᱩᱨᱵᱮ ᱛᱤᱥ ᱦᱚᱸ ᱵᱟᱝ ᱧᱮᱞ ᱦᱩᱭ ᱠᱟᱱᱟ ᱡᱮ ᱵᱤᱱᱤᱛ ᱜᱳᱭᱮᱞ ᱠᱤᱝᱵᱟ ᱠᱳᱞᱠᱟᱛᱟ ᱨᱮᱱ ᱯᱩᱞᱤᱥ ᱠᱚᱢᱤᱥᱚᱱᱟᱨ ᱴᱷᱮᱱ ᱰᱮᱯᱩᱴᱮᱥᱚᱱ ᱮᱢ ᱠᱚ ᱪᱟᱞᱟᱜ ᱠᱟᱱᱟ ᱥᱩᱫᱷᱩ ᱰᱟᱠᱛᱟᱨ, ᱥᱩᱫᱷᱩ ᱥᱴᱮᱛᱳ ᱛᱟᱠᱚ ᱮᱠᱢᱟᱛᱨᱚ ᱦᱟᱛᱤᱭᱟᱨ ᱟᱨ ᱠᱚᱞᱚᱢ, ᱩᱱᱠᱩ ᱞᱟᱹᱜᱤᱫ ᱛᱮ 9 ᱯᱷᱩᱴ ᱨᱮᱱᱟᱜ ᱩᱸᱪᱩ ᱢᱟᱱᱮ ᱯᱟᱨᱢᱟᱱᱮᱱᱴ ᱢᱤᱫᱴᱟᱝ ᱥᱴᱨᱟᱠᱪᱟᱨ ᱞᱳᱦᱟ ᱨᱮᱱᱟᱜ ᱛᱳᱭᱨᱤᱜᱼᱟ ᱮᱵᱚᱝ ᱡᱚᱞ ᱠᱚᱢ, ᱫᱟᱜ ᱠᱟᱢᱟᱱ ᱮᱵᱚᱝ ᱡᱮᱨᱚᱠᱚᱢ ᱛᱟᱛᱮ ᱢᱚᱱᱮ ᱦᱩᱭᱩᱜ ᱠᱟᱱᱟ ᱚᱱᱮᱠᱴᱟ ᱡᱮᱱᱚ ᱢᱟᱱᱮ ᱪᱮᱫ ᱠᱚ ᱢᱮᱛᱟᱜᱼᱟ, ᱤᱥᱨᱟᱭᱮᱞ ᱦᱟᱢᱟᱥ ᱨᱮᱱᱟᱜ ᱡᱩᱫᱽᱫᱷᱚ ᱠᱤᱝᱵᱟ ᱤᱭᱩᱠᱨᱮᱱ ᱤᱭᱟᱹ ᱨᱮᱱᱟᱜ ᱡᱮᱢᱚᱱ ᱡᱩᱫᱽᱫᱷᱚ ᱨᱮ ᱡᱟ ᱥᱤᱱ ᱵᱚᱱ ᱧᱮᱞ ᱮᱫᱟ ᱨᱟᱥᱤᱭᱟ ᱨᱮᱱᱟᱜ, ᱚᱱᱮᱠᱴᱟ ᱱᱚᱰᱮ ᱦᱚᱸ ᱢᱚᱴᱟᱢᱩᱴᱤ ᱰᱟᱠᱛᱟᱨ ᱠᱚ ᱨᱮᱱᱟᱜ ᱮᱜᱮᱱᱥᱴ ᱨᱮ ᱱᱚᱰᱮᱱᱤᱡ ᱡᱟᱦᱟᱸᱭ ᱢᱚᱴᱟᱢᱩᱴᱤ ᱯᱚᱥᱪᱤᱢᱵᱚᱝᱜᱚ ᱥᱚᱨᱠᱟᱨ ᱡᱟ ᱵᱮᱵᱚᱥᱛᱷᱟᱭ ᱦᱟᱛᱟᱣ ᱞᱮᱫᱟ ᱵᱟ ᱡᱟ ᱥᱤᱱ ᱠᱚ ᱧᱮᱞ ᱦᱩᱭ ᱠᱟᱱᱟ, ᱛᱮᱦᱮᱧ ᱦᱚᱸ ᱡᱟ ᱧᱮᱞ ᱦᱩᱭ ᱠᱟᱱᱟ, ᱱᱚᱣᱟ ᱠᱚᱫᱚ ᱚᱱᱮᱠᱴᱟ ᱡᱩᱫᱽᱫᱷᱚ ᱨᱮᱱᱟᱜ ᱯᱚᱨᱤᱥᱛᱷᱤᱛᱤ ᱞᱮᱠᱟ ᱢᱚᱴᱟᱢᱩᱴᱤ ᱢᱚᱱᱮ ᱦᱩᱭᱩᱜ ᱠᱟᱱᱟ᱾ ᱮᱠᱟᱞ, ᱮᱠᱟᱞ᱾ ᱱᱤᱭᱟᱹ ᱢᱟᱲᱟᱝ ᱨᱮᱫᱚ ᱤᱧᱟᱹᱜ ᱫᱤᱥᱟᱹ ᱵᱟᱹᱱᱩᱜᱼᱟ, ᱢᱟᱱᱮ, ᱱᱤᱭᱟᱹ ᱩᱢᱮᱨ ᱫᱷᱟᱹᱨᱤᱡ ᱡᱟᱦᱟᱸ ᱛᱤᱱᱟᱹᱜ ᱜᱟᱱ ᱵᱚᱭᱮᱥ ᱦᱩᱭ ᱠᱟᱱᱟ, ᱱᱚᱝᱠᱟ ᱰᱟᱠᱛᱟᱨ ᱠᱚᱫᱚ ᱵᱟᱝ ᱠᱚ ᱟᱬᱜᱚ ᱟᱠᱟᱱᱟ ᱰᱟᱦᱟᱨ ᱨᱮ᱾ ᱟᱨ ᱪᱤᱨ ᱫᱟᱬᱟ, ᱯᱨᱚᱛᱤᱠᱤ ᱪᱤᱨ ᱫᱟᱬᱟ ᱟᱛᱮ, ᱢᱮᱫ ᱠᱚ ᱟᱛᱮ, ᱵᱨᱮᱱ ᱠᱚ ᱟᱛᱮ ᱠᱚ ᱰᱟᱦᱟᱨ ᱨᱮᱠᱚ ᱯᱷᱮᱰ ᱟᱠᱟᱱᱟ᱾ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱮᱠᱷᱚᱱ ᱡᱚᱠᱷᱚᱱ ᱫᱮᱣᱟᱞᱮ ᱯᱤᱴᱷ ᱴᱷᱮᱠᱟᱜᱼᱟ ᱡᱮᱠᱳᱱᱳ ᱦᱚᱲᱟᱜ, ᱛᱚᱠᱷᱚᱱ ᱠᱷᱟᱱ ᱜᱮ ᱢᱚᱴᱟᱢᱩᱴᱤ ᱢᱤᱫᱴᱟᱝ, ᱢᱟᱱᱮ, ᱥᱚᱡᱽᱡᱮᱨ ᱥᱤᱢᱟ ᱡᱚᱠᱷᱚᱱ ᱚᱛᱤᱠᱨᱚᱢᱟᱭ, ᱛᱚᱠᱷᱚᱱ ᱜᱮ ᱦᱚᱲ ᱰᱟᱦᱟᱨ ᱨᱮᱠᱚ ᱟᱬᱜᱚᱱᱟ᱾ ᱮᱵᱚᱝ ᱱᱚᱣᱟ ᱤᱫᱤ ᱠᱟᱛᱮ, ᱢᱟᱱᱮ, ᱤᱧ ᱢᱤᱫᱴᱟᱝ ᱩᱫᱟᱦᱚᱨᱚᱱ ᱢᱤᱫᱴᱟᱝ ᱤᱧ ᱮᱢ ᱮᱫᱟ᱾ ᱡᱮᱢᱚᱱ, ᱥᱟᱥᱛᱷᱚ ᱠᱷᱮᱛᱨᱮ ᱫᱩᱨᱱᱤᱛᱤ ᱦᱳᱠ ᱟᱨ ᱥᱟᱥᱛᱷᱚ ᱠᱷᱮᱛᱨᱮ ᱚᱱᱱᱟᱭ ᱚᱛᱛᱟᱪᱟᱨ ᱪᱮᱫ ᱞᱮᱠᱟ ᱪᱟᱞᱟᱜᱼᱟ, ᱱᱚᱣᱟ ᱫᱚ ᱦᱩᱭᱩᱜ ᱠᱟᱱᱟ, ᱥᱩᱫᱷᱩ ᱡᱮ, ᱢᱟᱱᱮ, ᱡᱟᱦᱟᱸᱭ ᱢᱟᱹᱭ ᱜᱚᱡ ᱠᱟᱱ ᱛᱟᱵᱚᱱᱟᱭ, ᱟᱵᱚᱭᱤᱡ ᱚᱵᱷᱚᱭᱟ ᱱᱤᱨᱵᱷᱚᱭᱟ ᱡᱟᱦᱟᱸᱭ ᱜᱮ ᱟᱵᱚᱭᱤᱡ ᱢᱤᱥᱨᱟ, ᱱᱩᱭ ᱮᱠᱞᱟ ᱜᱮ ᱠᱟᱱᱟᱭ, ᱱᱚᱣᱟ ᱫᱚ ᱵᱟᱝ ᱠᱟᱱᱟ᱾ ᱢᱤᱫᱴᱟᱝ ᱥᱚᱦᱚᱡ ᱩᱫᱟᱦᱚᱨᱚᱱ ᱤᱧᱤᱧ ᱞᱟᱹᱭᱫᱟ, ᱠᱚᱢ ᱵᱮᱥᱤ ᱚᱱᱟ ᱦᱚᱸ ᱟᱹᱰᱤ ᱦᱚᱲ ᱵᱚᱱ ᱵᱟᱲᱟᱭᱟ ᱡᱮ ᱛᱮᱦᱮᱧ ᱠᱷᱚᱱ 3 ᱥᱮᱨᱢᱟ ᱞᱟᱦᱟᱨᱮ, 3 ᱥᱮᱨᱢᱟ ᱮᱠᱡᱟᱠᱴ ᱵᱟᱝ ᱦᱩᱭᱩᱜ, 2.5 ᱵᱚᱪᱷᱚᱨ ᱞᱟᱦᱟᱨᱮ, ᱥᱮ ᱢᱤᱫᱴᱟᱝ ᱵᱚᱪᱷᱚᱨ ᱨᱮ ᱤᱧᱟᱹᱜ ᱪᱟᱨ ᱵᱟᱨ ᱴᱨᱟᱱᱥᱯᱷᱟᱨ ᱦᱩᱭ ᱞᱮᱱᱟ᱾ ᱱᱚᱣᱟ ᱫᱚ ᱢᱮᱰᱤᱠᱮᱞ ᱨᱮᱱᱟᱜ ᱯᱨᱚᱯᱷᱮᱥᱚᱱ ᱨᱮ ᱟᱞᱮ ᱡᱟᱦᱟᱸᱭ ᱞᱮ ᱵᱟᱲᱟᱭᱟ ᱡᱮ ᱟᱞᱮᱭᱟᱜ ᱴᱨᱟᱱᱥᱯᱷᱟᱨ ᱫᱚ ᱠᱤᱱᱛᱩ ᱢᱚᱴᱟᱢᱩᱴᱤ 3 ᱵᱚᱪᱷᱚᱨ ᱞᱟᱦᱟ ᱫᱚ ᱡᱮᱱᱟᱨᱮᱞᱤ ᱟᱞᱮᱭᱟᱜ ᱴᱨᱟᱱᱥᱯᱷᱟᱨ ᱫᱚ ᱵᱟᱝ ᱦᱩᱭᱩᱜᱼᱟ, ᱵᱟᱝ ᱦᱩᱭᱩᱜᱼᱟ᱾ ᱡᱩᱫᱤ ᱴᱨᱟᱱᱥᱯᱷᱟᱨ ᱡᱩᱫᱤ ᱡᱟᱦᱟᱸᱭ ᱚᱲᱟᱜ ᱠᱷᱚᱱ ᱥᱟᱺᱜᱤᱧ ᱨᱮᱠᱚ ᱮᱢᱟᱭᱟ, ᱱᱚᱣᱟ ᱫᱚ ᱟᱞᱮ ᱠᱷᱮᱛᱨᱮ ᱫᱚ ᱡᱟᱦᱟᱸ ᱞᱮ ᱞᱟᱹᱭᱟ, ᱱᱚᱣᱟ ᱫᱚ ᱢᱤᱫᱴᱟᱝ ᱯᱟᱱᱤᱥᱢᱮᱱᱴ ᱯᱳᱥᱴᱤᱝ᱾ ᱮᱵᱚᱝ ᱡᱮᱠᱳᱱᱳ ᱦᱚᱲ ᱡᱩᱫᱤ ᱢᱤᱫᱴᱟᱝ ᱯᱟᱱᱤᱥᱢᱮᱱᱴ ᱯᱳᱥᱴᱤᱝ ᱮᱢ ᱮᱢᱟᱭᱟ, ᱛᱟᱦᱞᱮ ᱚᱱᱟ ᱞᱟᱦᱟᱛᱮ ᱩᱱᱤ ᱢᱤᱫᱴᱟᱝ ᱟᱢ ᱦᱩᱭᱩᱜ ᱠᱟᱱᱟ ᱣᱟᱨᱱᱤᱝ ᱮᱢᱟᱭ ᱦᱩᱭᱩᱜ ᱛᱟᱢᱟ᱾ ᱟᱪᱪᱷᱟ, ᱩᱱᱤ ᱮᱜᱮᱱᱥᱴ ᱮ ᱟᱢ ᱢᱤᱫᱴᱟᱝ ᱦᱩᱭᱩᱜ ᱠᱟᱱᱟ ᱠᱳᱱᱳ ᱮᱞᱤᱜᱮᱥᱚᱱ ᱚᱰᱚᱠ ᱦᱩᱭᱩᱜ ᱛᱟᱢᱟ ᱡᱮ ᱞᱤᱠᱷᱤᱛ ᱦᱳᱠ, ᱢᱚᱠᱷᱤᱠ ᱦᱳᱠ, ᱡᱮ ᱢᱚᱴᱟᱢᱩᱴᱤ ᱡᱟᱦᱟᱸ ᱨᱮ ᱱᱩᱭ ᱱᱚᱣᱟᱭ ᱵᱟᱹᱲᱤᱡ ᱠᱟᱫᱟ, ᱱᱚᱣᱟ ᱨᱮᱱᱟᱜ ᱢᱤᱫᱴᱟᱝ ᱤᱭᱟᱹ ᱫᱚᱨᱠᱟᱨ ᱠᱟᱱᱟ, ᱩᱱᱤ ᱮᱜᱮᱱᱥᱴ ᱮ ᱠᱚᱢᱯᱞᱮᱱ ᱢᱮᱱᱟᱜᱼᱟ, ᱱᱚᱣᱟ ᱞᱟᱜᱟᱜᱼᱟ᱾ ᱛᱟᱨᱯᱚᱨ ᱦᱩᱭᱩᱜ ᱠᱟᱱᱟ ᱩᱱᱤ ᱥᱳᱠᱚᱡᱽ ᱦᱩᱭᱩᱜᱼᱟ, ᱠᱚᱢ ᱵᱮᱥᱤ ᱵᱚᱱ ᱵᱟᱲᱟᱭ ᱜᱮᱭᱟ, ᱡᱟᱦᱟᱸᱭ ᱡᱟᱦᱟᱱᱟᱜ ᱚᱯᱚᱨᱟᱫᱷ ᱨᱮ ᱥᱳᱠᱚᱡᱽ ᱦᱩᱭᱩᱜ ᱛᱟᱵᱚᱱᱟ, ᱥᱳᱠᱚᱡᱽ ᱨᱮᱱᱟᱜ ᱞᱮᱴᱟᱨ ᱮᱢᱟᱭ ᱦᱩᱭᱩᱜᱼᱟ᱾ ᱚᱱᱟ ᱯᱚᱨ ᱦᱩᱭᱩᱜ ᱠᱟᱱᱟ ᱰᱤᱯᱟᱨᱴᱢᱮᱱᱴᱟᱞ ᱤᱱᱠᱩᱭᱟᱨᱤ᱾ ᱱᱚᱜᱼᱚ ᱱᱟ ᱰᱤᱯᱟᱨᱴᱢᱮᱱᱴ ᱤᱱᱠᱩᱭᱟᱨᱤ ᱠᱟᱛᱮ ᱧᱟᱢᱟᱭ ᱥᱚᱛᱭᱤ ᱩᱱᱤ ᱫᱳᱥᱤ ᱠᱟᱱᱟᱭ ᱥᱮ ᱵᱟᱝ᱾ ᱮᱛᱚ ᱠᱤᱪᱷᱩ ᱠᱚᱨᱟᱨ ᱯᱚᱨ ᱛᱚᱵᱮ ᱟᱢ ᱢᱤᱫᱴᱟᱝ ᱮᱠᱥᱮᱱ ᱮᱢ ᱦᱟᱛᱟᱣ ᱫᱟᱲᱮᱭᱟᱜᱼᱟ᱾ ᱟᱨ ᱤᱧ ᱠᱷᱮᱛᱨᱮ ᱡᱟᱦᱟᱸ ᱡᱮᱢᱚᱱ ᱤᱧ ᱩᱫᱟᱦᱚᱨᱚᱱ ᱦᱤᱥᱟᱹᱵᱮ ᱤᱧ ᱜᱤᱧ ᱞᱟᱹᱭᱫᱟ ᱡᱮ 1 ᱵᱚᱪᱷᱚᱨ ᱢᱚᱫᱽᱫᱷᱮ ᱢᱤᱫᱴᱟᱝ, ᱢᱟᱱᱮ, 2 ᱱᱚᱵᱷᱮᱢᱵᱚᱨ ᱴᱩ 9 ᱱᱚᱵᱷᱮᱢᱵᱚᱨ, ᱢᱟᱛᱨᱚ ᱱᱚᱣᱟ 1 ᱵᱚᱪᱷᱚᱨ 7 ᱢᱟᱥ, 7 ᱫᱤᱱ, ᱱᱤᱭᱟᱹ ᱥᱚᱢᱚᱭ ᱵᱷᱤᱛᱤᱨ ᱨᱮ, ᱢᱟᱱᱮ, ᱯᱩᱱ ᱡᱟᱭᱜᱟ ᱨᱮ ᱡᱮ ᱴᱨᱟᱱᱥᱯᱷᱟᱨ, ᱡᱟᱦᱟᱸ ᱫᱚ ᱦᱩᱭᱩᱜ ᱠᱟᱱᱟ ᱠᱳᱞᱠᱟᱛᱟ, ᱢᱟᱞᱫᱟ, ᱫᱚᱠᱠᱷᱤᱱ ᱫᱤᱱᱟᱡᱽᱯᱩᱨ ᱮᱵᱚᱝ ᱥᱤᱞᱤᱜᱩᱲᱤ, ᱡᱟᱦᱟᱸ ᱫᱚ ᱠᱳᱱᱳ ᱨᱚᱠᱚᱢ ᱵᱷᱟᱵᱮ ᱠᱳᱱᱳ ᱞᱤᱜᱟᱞ, ᱠᱳᱱᱳ ᱟᱭᱤᱱ ᱨᱮᱱᱟᱜ ᱛᱳᱭᱟᱠᱠᱟ ᱫᱚ ᱠᱚᱨᱟᱣ ᱨᱮᱱᱟᱜ ᱠᱳᱱᱳ ᱯᱨᱚᱭᱳᱡᱚᱱ ᱢᱚᱴᱟᱢᱩᱴᱤ ᱱᱩᱠᱩ ᱫᱚ ᱵᱟᱠᱚ ᱠᱚᱨᱟᱣᱟ᱾ ᱮᱨᱯᱚᱨ ᱱᱚᱰᱮ ᱪᱮᱫ ᱦᱩᱭᱩᱜ ᱠᱟᱱᱟ ᱡᱮ ᱟᱹᱰᱤ ᱦᱚᱲᱟᱜ ᱢᱤᱫᱴᱟᱝ ᱥᱚᱡᱽᱡᱚ ᱥᱚᱠᱛᱤ ᱵᱟ ᱥᱚᱡᱽᱡᱚ ᱠᱷᱚᱢᱚᱛᱟ ᱢᱮᱱᱟᱜᱼᱟ᱾ ᱡᱮᱢᱚᱱ ᱤᱧ ᱜᱮ ᱡᱮ ᱱᱚᱣᱟ ᱥᱤᱠᱟᱨ ᱠᱤᱝᱵᱟ ᱱᱩᱭ ᱟᱵᱚᱭᱤᱡ ᱡᱟᱦᱟᱸᱭ ᱢᱟᱹᱭ ᱜᱚᱡ ᱠᱟᱱᱟᱭ, ᱱᱩᱭ ᱜᱮ ᱡᱮ ᱱᱚᱣᱟ ᱥᱤᱠᱟᱨ ᱠᱟᱱᱟᱭ, ᱱᱚᱝᱠᱟ ᱫᱚ ᱵᱟᱝ ᱠᱟᱱᱟ᱾ ᱠᱚᱢ ᱵᱮᱥᱤ ᱟᱵᱚ ᱟᱹᱰᱤ ᱦᱚᱲ ᱵᱚᱱ ᱵᱟᱲᱟᱭᱟ ᱡᱮ ᱟᱨᱡᱤ ᱠᱚᱨ ᱢᱮᱰᱤᱠᱮᱞ ᱠᱚᱞᱮᱡᱽ ᱨᱮ ᱢᱤᱫᱴᱟᱝ ᱥᱚᱢᱚᱭ ᱯᱨᱚᱯᱷᱮᱥᱚᱨ ᱮ ᱛᱟᱦᱮᱸ ᱠᱟᱱᱟ, ᱡᱟᱹᱱᱤᱡ ᱠᱷᱟᱱ ᱧᱩᱛᱩᱢ ᱫᱚ ᱡᱷᱚᱛᱚ ᱦᱚᱲ ᱵᱚᱱ ᱵᱟᱲᱟᱭᱟ, ᱟᱵᱚᱭᱤᱡ ᱰᱟᱠᱛᱟᱨ ᱢᱟᱨᱟᱝ ᱵᱩᱨᱩ ᱢᱩᱨᱢᱩ, ᱵᱟᱲᱟᱭ ᱜᱮᱭᱟᱵᱚᱱ ᱛᱚ ᱡᱷᱚᱛᱚ? ᱟᱸᱡᱚᱢ? ᱟᱸᱡᱚᱢ᱾ ᱢᱟᱨᱟᱝ ᱵᱩᱨᱩ ᱢᱩᱨᱢᱩ ᱦᱩᱭᱩᱜ ᱠᱟᱱᱟ ᱯᱚᱥᱪᱤᱢ ᱵᱚᱝᱜᱚ ᱨᱮᱱ, ᱢᱟᱱᱮ, ᱡᱚᱛᱚ ᱥᱚᱢᱵᱷᱚᱵ ᱥᱟᱱᱛᱟᱲ ᱡᱚᱜᱚᱛ ᱨᱮ ᱡᱚᱛᱚ ᱥᱤᱠᱠᱷᱤᱛᱚ ᱠᱚ ᱛᱟᱦᱮᱸ ᱠᱟᱱᱟ ᱵᱟ ᱱᱤᱛᱚᱜ ᱦᱚᱸ ᱢᱮᱱᱟᱜ ᱠᱚᱣᱟ, ᱱᱩᱠᱩ ᱠᱷᱚᱱ ᱫᱚ, ᱢᱟᱱᱮ, ᱡᱮᱠᱳᱱᱳ ᱱᱩᱠᱩ ᱠᱷᱚᱱ ᱫᱚ ᱚᱱᱮᱠ ᱜᱩᱱ, ᱟᱞᱮ ᱠᱷᱚᱱ ᱫᱚ ᱚᱱᱮᱠ ᱜᱩᱱ ᱵᱮᱥᱤ ᱵᱤᱫᱽᱫᱟᱱ ᱵᱩᱫᱽᱫᱷᱤᱢᱟᱱ, ᱡᱟᱦᱟᱸᱭᱟᱜ, ᱢᱟᱱᱮ, ᱛᱩᱞᱚᱱᱟ ᱫᱚ, ᱢᱟᱱᱮ, ᱤᱧ ᱦᱩᱭᱩᱜ ᱠᱟᱱᱟ ᱪᱷᱳᱴᱳᱠᱷᱟᱴᱳ, ᱟᱞᱮ ᱞᱮᱠᱟᱱᱟᱜ ᱤᱭᱟᱹ ᱨᱮᱫᱚ ᱠᱳᱱᱳ ᱢᱚᱛᱮ ᱠᱚᱞᱯᱚᱱᱟ ᱨᱮᱜᱮ ᱵᱟᱝ ᱦᱤᱡᱩᱜᱼᱟ᱾ ᱱᱚᱝᱠᱟᱱ ᱢᱤᱫᱴᱟᱝ ᱢᱟᱨᱟᱝ ᱵᱩᱨᱩ ᱢᱩᱨᱢᱩ ᱟᱵᱚᱭᱤᱡ ᱥᱟᱱᱛᱟᱲ ᱥᱚᱢᱟᱡᱽ ᱨᱮᱱ ᱡᱟᱦᱟᱸᱭ ᱥᱚᱢᱯᱚᱛᱛᱤ, ᱮᱥᱮᱴ, ᱡᱟᱦᱟᱸ ᱜᱮᱵᱚᱱ ᱞᱟᱹᱭ, ᱢᱤᱫᱴᱟᱝ ᱛᱟᱦᱮᱸ ᱠᱟᱱᱟ, ᱱᱩᱭ ᱦᱚᱸ ᱠᱤᱱᱛᱩ ᱦᱚᱨᱮ ᱫᱚᱨᱮ ᱢᱚᱴᱟᱢᱩᱴᱤ ᱟᱨᱡᱤ ᱠᱚᱨ ᱢᱮᱰᱤᱠᱮᱞ ᱠᱚᱞᱮᱡᱽ ᱨᱮ, ᱢᱟᱱᱮ, ᱡᱚᱫᱤᱭᱳ ᱢᱚᱴᱟᱢᱩᱴᱤ ᱟᱵᱚ ᱡᱟ ᱧᱮᱞ ᱠᱟᱫᱟ, ᱠᱚᱢ ᱵᱮᱥᱤ ᱵᱚᱱ ᱟᱸᱡᱚᱢ ᱠᱟᱫᱟ ᱡᱮ ᱥᱩᱭᱥᱟᱭᱤᱰ ᱠᱟᱫᱟᱭ, ᱠᱤᱱᱛᱩ, ᱢᱟᱱᱮ, ᱥᱩᱥᱛᱷᱚ ᱢᱤᱫᱴᱟᱝ, ᱢᱟᱱᱮ, ᱪᱮᱫ ᱠᱚ ᱢᱮᱛᱟᱜᱼᱟ, ᱱᱩᱱᱟᱹᱜ ᱢᱤᱫᱴᱟᱝ ᱵᱷᱟᱜᱮ ᱨᱮᱝᱠ, ᱵᱷᱟᱜᱮ ᱨᱮᱡᱟᱞᱴ, ᱱᱚᱝᱠᱟᱱ ᱟᱨᱡᱤ ᱠᱚᱨ ᱨᱮᱱ ᱯᱨᱚᱯᱷᱮᱥᱚᱨ ᱚᱠᱟᱨᱮ ᱥᱩᱭᱥᱟᱭᱤᱰ ᱮ ᱠᱚᱨᱟᱣᱟ, ᱱᱚᱣᱟ ᱫᱚ ᱵᱟᱝ ᱠᱟᱱᱟ᱾ ᱱᱩᱭᱟᱜ ᱯᱮᱪᱷᱚᱱ ᱦᱚᱸ ᱢᱚᱴᱟᱢᱩᱴᱤ ᱚᱱᱮᱠ ᱨᱚᱠᱚᱢ ᱤᱭᱟᱹ ᱢᱮᱱᱟᱜᱼᱟ, ᱡᱟᱦᱟᱸ, ᱢᱟᱱᱮ, ᱵᱟᱫᱽᱫᱷᱚ ᱠᱟᱛᱮ ᱜᱚᱡ, ᱢᱟᱱᱮ, ᱞᱟᱹᱜᱤᱫ ᱛᱮ᱾ ᱮᱵᱚᱝ ᱱᱚᱰᱮ ᱦᱩᱭᱩᱜ ᱠᱟᱱᱟ, ᱡᱮᱢᱚᱱ ᱤᱧ ᱢᱤᱫᱴᱟᱝ ᱩᱫᱟᱦᱚᱨᱚᱱ ᱤᱧ ᱞᱟᱹᱭᱫᱟ, ᱡᱮ ᱡᱮᱢᱚᱱ ᱤᱧ ᱞᱟᱹᱭ ᱠᱮᱫᱟ, ᱱᱚᱰᱮ ᱢᱤᱫᱴᱟᱝ ᱥᱚᱡᱽᱡᱚ ᱠᱷᱚᱢᱚᱛᱟ ᱢᱤᱫᱴᱟᱝ ᱵᱚᱞᱮ ᱢᱤᱫᱴᱟᱝ ᱡᱟᱭᱜᱟ ᱢᱮᱱᱟᱜᱼᱟ᱾ ᱱᱩᱠᱩ ᱮᱢᱚᱱ ᱢᱤᱫᱴᱟᱝ ᱵᱷᱟᱵᱮ ᱠᱚ ᱴᱚᱨᱪᱟᱨᱟ, ᱠᱮᱣ ᱦᱚᱭᱛᱳ ᱥᱚᱡᱽᱡᱚ ᱫᱟᱲᱮᱭᱟᱫᱟ, ᱟᱨ ᱦᱚᱭᱛᱳ ᱚᱠᱚᱭ ᱫᱚ ᱵᱟᱭ ᱥᱚᱡᱽᱡᱚ ᱞᱮᱫᱟ᱾ ᱤᱧ ᱡᱮᱢᱚᱱ ᱦᱚᱭᱛᱳ ᱵᱟᱹᱧ ᱥᱚᱡᱽᱡᱚ ᱫᱟᱲᱮ ᱠᱟᱫ ᱛᱮᱜᱮ ᱵᱤᱵᱷᱤᱱᱱᱚ ᱡᱟᱭᱜᱟ ᱨᱮ ᱟᱵᱚᱣᱟᱜ ᱢᱤᱴᱤᱝ ᱢᱤᱪᱷᱤᱞ ᱛᱷᱮᱠᱮ ᱥᱩᱨᱩ ᱠᱚᱨᱮ ᱯᱷᱮᱥᱵᱩᱠ ᱡᱚᱛᱚ ᱡᱟᱭᱜᱟ ᱨᱮ ᱪᱤᱛᱠᱟᱨ ᱠᱟᱛᱮ ᱤᱧ ᱞᱟᱹᱭᱫᱟ᱾ ᱟᱹᱰᱤ ᱦᱚᱲ ᱤᱧ ᱠᱷᱚᱱ ᱟᱨᱚ ᱵᱮᱥᱤ ᱚᱱᱮᱠ ᱥᱚᱭ ᱥᱚᱭ ᱚᱛᱛᱟᱪᱟᱨ ᱠᱚ ᱠᱚᱨᱟᱣ ᱠᱟᱫᱟ, ᱡᱟᱦᱟᱸᱭ ᱵᱮᱢᱟᱞᱩᱢ ᱦᱚᱭᱛᱳ ᱠᱚ ᱥᱚᱡᱽᱡᱚᱭᱮᱫᱟ᱾ ᱦᱮᱸ, ᱮᱠᱤ ᱨᱚᱠᱚᱢ ᱵᱷᱟᱵᱮ ᱰᱟᱠᱛᱟᱨ ᱢᱟᱨᱟᱝ ᱵᱩᱨᱩ ᱵᱟᱭ ᱥᱚᱡᱽᱡᱚ ᱫᱟᱲᱮ ᱠᱟᱫᱟ, ᱵᱟᱫᱽᱫᱷᱚ ᱠᱟᱛᱮ ᱩᱱᱤ ᱫᱚ, ᱢᱟᱱᱮ, ᱯᱨᱚᱛᱤᱵᱟᱫ ᱯᱨᱚᱛᱤᱥᱳᱫᱷ ᱵᱟᱝ ᱠᱟᱛᱮ ᱱᱤᱡᱮᱨᱟᱜ ᱡᱤᱵᱚᱱ ᱜᱮ ᱪᱟᱵᱟ ᱟᱠᱟᱫᱟᱭ᱾ ᱱᱚᱣᱟ ᱜᱷᱚᱴᱚᱱᱟ ᱫᱚ ᱢᱮᱰᱤᱠᱮᱞ ᱯᱨᱚᱯᱷᱮᱥᱚᱱ ᱮᱵᱚᱝ ᱱᱤᱛᱚᱜ, ᱢᱟᱱᱮ, 2010 ᱮᱨ ᱯᱚᱨ ᱠᱷᱚᱱ, ᱢᱟᱱᱮ, ᱡᱟᱦᱟᱸ ᱜᱷᱚᱴᱚᱱᱟ ᱧᱮᱞ ᱦᱩᱭ ᱠᱟᱱᱟ ᱡᱮ ᱱᱚᱣᱟ ᱫᱚ ᱱᱟᱣᱟ ᱠᱟᱱᱟ, ᱱᱚᱝᱠᱟ ᱫᱚ ᱵᱟᱝ ᱠᱟᱱᱟ᱾ ᱱᱚᱣᱟ ᱜᱷᱚᱴᱚᱱᱟ ᱠᱚᱫᱚ ᱢᱚᱴᱟᱢᱩᱴᱤ, ᱱᱚᱝᱠᱟᱱ ᱜᱷᱚᱴᱚᱱᱟ ᱫᱚ ᱢᱚᱴᱟᱢᱩᱴᱤ ᱚᱱᱮᱠ ᱦᱚᱲ ᱥᱟᱝᱜᱮ ᱜᱷᱚᱴᱟᱣ ᱠᱟᱱᱟ᱾ ᱮᱠᱟᱞ, ᱮᱠᱟᱞ᱾ ᱱᱚᱣᱟ ᱜᱮ ᱤᱧᱟᱹᱜ ᱠᱩᱠᱞᱤ ᱛᱟᱦᱮᱸ ᱠᱟᱱᱟ ᱡᱮ ᱟᱢ ᱢᱟ ᱦᱟᱸᱜ ᱥᱤᱯᱤᱮᱢ ᱟᱢᱚᱞ ᱨᱮᱦᱚᱸᱢ ᱰᱤᱭᱩᱴᱤ ᱠᱟᱫᱟ, 99 ᱨᱮᱱ ᱡᱮᱦᱮᱛᱩ ᱯᱟᱥ ᱟᱣᱩᱴ ᱠᱟᱱᱟᱢ ᱟᱨ ᱱᱤᱛ ᱦᱚᱸᱢ ᱰᱤᱭᱩᱴᱤᱭᱮᱫᱼᱟ, ᱮᱴᱟᱜ ᱥᱚᱨᱠᱟᱨ ᱪᱮᱧᱡᱽ ᱮᱱ ᱨᱮᱦᱚᱸ, ᱥᱤᱯᱤᱮᱢ ᱠᱷᱚᱱᱟᱜ ᱴᱤᱮᱢᱥᱤ ᱮᱱᱟ᱾ ᱟᱫᱚ ᱱᱚᱣᱟ ᱠᱚ ᱢᱩᱫᱽᱨᱮ, ᱵᱟᱨᱭᱟ ᱢᱩᱫᱽᱨᱮ ᱛᱚᱯᱷᱟᱛ ᱚᱠᱟ ᱞᱮᱠᱟᱢ ᱧᱮᱞ ᱮᱫᱟ? ᱡᱮᱢᱚᱱ ᱦᱩᱭᱩᱜ ᱠᱟᱱᱟ, ᱡᱩᱫᱤ ᱤᱧ ᱥᱤᱯᱤᱮᱢ ᱟᱢᱚᱞ ᱨᱮᱱᱟᱜ ᱡᱩᱫᱤ ᱧᱮᱞ ᱦᱩᱭᱩᱜᱼᱟ, ᱛᱚᱠᱷᱚᱱ ᱡᱮ ᱵᱟᱝ ᱛᱟᱦᱮᱸ ᱠᱟᱱᱟ ᱚᱛᱛᱟᱪᱟᱨ ᱠᱤ ᱰᱟᱠᱛᱟᱨ ᱪᱮᱛᱟᱱ ᱨᱮ, ᱱᱚᱝᱠᱟ ᱫᱚ ᱵᱟᱝ ᱠᱟᱱᱟ᱾ ᱢᱤᱫᱴᱟᱝ ᱵᱮᱥᱤᱠ ᱡᱩᱫᱤ ᱢᱤᱫᱴᱟᱝ ᱥᱤᱢᱯᱤᱞ ᱩᱫᱟᱦᱚᱨᱚᱱ ᱛᱤᱧ ᱞᱟᱹᱭ ᱫᱟᱹᱧ ᱡᱮ ᱪᱮᱫᱠᱟ ᱯᱚᱨᱤᱵᱚᱨᱛᱚᱱ ᱦᱩᱭ ᱠᱟᱱᱟ ᱢᱮᱰᱤᱠᱮᱞ ᱠᱷᱮᱛᱨᱮ, ᱡᱮᱢᱚᱱ ᱤᱧ ᱞᱟᱹᱭ ᱫᱟ, ᱡᱮᱢᱚᱱ ᱦᱩᱭᱩᱜ ᱠᱟᱱᱟ, ᱟᱞᱮ ᱡᱚᱠᱷᱚᱱ ᱞᱮ ᱛᱟᱦᱮᱸ ᱠᱟᱱᱟ ᱛᱚᱠᱷᱚᱱ ᱨᱳᱜᱤ ᱠᱚᱞᱭᱟᱱ ᱥᱚᱢᱤᱛᱤ, ᱠᱚᱢ ᱵᱮᱥᱤ ᱰᱟᱠᱛᱟᱨ ᱟᱹᱰᱤ ᱦᱚᱲ ᱵᱚᱱ ᱵᱟᱲᱟᱭ ᱜᱮᱭᱟ, ᱨᱳᱜᱤ ᱠᱚᱞᱭᱟᱱ ᱥᱚᱢᱤᱛᱤ ᱵᱚᱞᱮ ᱢᱤᱫᱴᱟᱝ ᱥᱚᱢᱤᱛᱤ ᱢᱮᱱᱟᱜᱼᱟ, ᱛᱟᱭ ᱛᱚ? ᱠᱚᱢ ᱵᱮᱥᱤ ᱡᱷᱚᱛᱚ ᱦᱚᱥᱯᱤᱴᱟᱞ ᱜᱮ ᱛᱟᱦᱮᱱᱟ, ᱠᱚᱢ ᱵᱮᱥᱤ ᱵᱚᱱ ᱵᱟᱲᱟᱭ ᱜᱮᱭᱟ᱾ ᱛᱚ ᱱᱚᱣᱟ ᱨᱳᱜᱤ ᱠᱚᱞᱭᱟᱱ ᱥᱚᱢᱤᱛᱤ ᱨᱮᱱᱟᱜ ᱡᱟᱦᱟᱸ ᱚᱨᱰᱟᱨ ᱠᱚ ᱡᱚᱠᱷᱚᱱ ᱛᱚᱠᱷᱚᱱ ᱞᱮ ᱧᱮᱞ ᱞᱮᱫᱟ CPM ᱟᱢᱚᱞ ᱨᱮ, ᱛᱟᱛᱮ ᱛᱟᱦᱮᱸ ᱠᱟᱱᱟ ᱡᱮ ᱨᱳᱜᱤ ᱠᱚᱞᱭᱟᱱ ᱥᱚᱢᱤᱛᱤ ᱡᱟᱦᱟᱸ ᱴᱟᱠᱟᱭ ᱠᱷᱚᱨᱪᱟᱭᱟ, ᱱᱚᱣᱟ ᱠᱷᱚᱨᱪᱟ ᱨᱮᱱᱟᱜ ᱠᱨᱟᱭᱴᱮᱨᱤᱭᱟ ᱵᱟ ᱱᱤᱭᱚᱢ ᱠᱟᱹᱱᱩᱱ ᱮᱢᱚᱱ ᱛᱟᱦᱮᱸ ᱠᱟᱱᱟ ᱡᱮ ᱚᱱᱟᱨᱮ ᱯᱨᱚᱫᱷᱟᱱᱮ ᱛᱟᱦᱮᱱᱟ, ᱚᱱᱟᱨᱮ ᱯᱚᱧᱪᱟᱭᱮᱛ ᱨᱮᱱ ᱚᱱᱮᱠ ᱦᱚᱲ ᱠᱚ ᱛᱟᱦᱮᱱᱟ ᱤᱱᱵᱷᱚᱞᱵᱷ᱾ ᱟᱞᱴᱤᱢᱮᱴ ᱦᱩᱭᱩᱜ ᱠᱟᱱᱟ ᱟᱢᱟᱜ ᱮᱠᱟᱣᱩᱱᱴ ᱨᱮ ᱴᱟᱠᱟᱭ ᱮᱢ ᱠᱟᱫᱟ, ᱠᱤᱱᱛᱩ ᱚᱱᱟ ᱴᱟᱠᱟ ᱠᱷᱚᱨᱪᱟ ᱟᱢᱟᱜ ᱠᱳᱱᱳ ᱨᱚᱠᱚᱢ ᱚᱫᱷᱤᱠᱟᱨ ᱵᱟ ᱠᱷᱚᱨᱪᱟ ᱵᱟᱢ ᱫᱟᱲᱮᱭᱟᱜᱼᱟ᱾ ᱢᱟᱱᱮ ᱯᱚᱞᱤᱴᱤᱠᱟᱞ ᱥᱤᱥᱴᱮᱢ ᱮᱢᱚᱱ ᱵᱷᱟᱵᱮ ᱠᱚ ᱡᱚᱲᱟᱣ ᱠᱚ ᱫᱚᱦᱚ ᱞᱮᱫᱟ ᱡᱮ ᱟᱢ ᱠᱷᱚᱨᱪᱟ ᱵᱟᱢ ᱫᱟᱲᱮᱭᱟᱜᱼᱟ, ᱦᱚᱨᱮ ᱫᱚᱨᱮ ᱟᱢ ᱦᱩᱭᱩᱜ ᱠᱟᱱᱟ ᱦᱚᱥᱯᱤᱴᱟᱞ ᱨᱮᱱᱟᱜ ᱠᱳᱱᱳ ᱩᱱᱱᱚᱛᱤ ᱟᱢ ᱫᱚ ᱠᱤᱱᱛᱩ ᱵᱟᱢ ᱫᱟᱲᱮᱭᱟᱜᱼᱟ, ᱢᱤᱫᱴᱟᱝ ᱨᱮᱥᱴᱨᱤᱠᱥᱚᱱ ᱛᱟᱦᱮᱸ ᱠᱟᱱᱟ᱾ ᱡᱚᱠᱷᱚᱱ ᱜᱮ 11 ᱦᱮᱡ ᱮᱱᱟ, ᱥᱚᱨᱠᱟᱨᱮ ᱯᱟᱞᱴᱟᱣ ᱮᱱᱟ, ᱦᱮᱡ ᱠᱟᱛᱮ ᱥᱮ ᱞᱟᱹᱭ ᱠᱮᱫᱟ ᱡᱮ ᱵᱟᱝ, ᱡᱮᱦᱮᱛᱩ ᱵᱟᱢᱯᱷᱨᱚᱱᱴ ᱟᱢᱚᱞ ᱨᱮ ᱦᱩᱭᱩᱜ ᱠᱟᱱᱟ ᱱᱚᱝᱠᱟ ᱛᱟᱦᱮᱸ ᱠᱟᱱᱟ, ᱟᱭᱤᱱ ᱛᱟᱦᱮᱸ ᱠᱟᱱᱟ, ᱴᱟᱠᱟ ᱢᱟᱱᱮ ᱵᱟᱵᱚᱱ ᱛᱩᱞᱟᱹᱣ ᱫᱟᱲᱮᱭᱟᱜᱼᱟ, ᱠᱤ ᱚᱱᱮᱠ ᱦᱚᱲᱟᱜ ᱤᱱᱵᱷᱚᱞᱵᱷ ᱛᱟᱦᱮᱸ ᱠᱟᱱᱟ, ᱦᱟᱹᱵᱤ ᱡᱟᱹᱵᱤ, ᱦᱮᱸ, ᱛᱟᱦᱚᱞᱮ ᱢᱚᱴᱟᱢᱩᱴᱤ ᱱᱚᱣᱟ ᱫᱚ ᱥᱚᱨᱚᱞᱤᱠᱚᱨᱚᱱ ᱦᱩᱭᱩᱜᱼᱟ᱾ ᱛᱟᱛᱮ ᱢᱚᱴᱟᱢᱩᱴᱤ ᱥᱚᱨᱚᱞᱤᱠᱚᱨᱚᱱ ᱪᱮᱫ ᱞᱮᱠᱟ ᱥᱚᱨᱚᱞᱤᱠᱚᱨᱚᱱ ᱦᱩᱭᱱᱟ, ᱡᱮ ᱢᱚᱴᱟᱢᱩᱴᱤ ᱟᱢ ᱫᱩ ᱪᱟᱨ ᱡᱚᱱ ᱠᱷᱟᱱ ᱜᱮ ᱢᱚᱴᱟᱢᱩᱴᱤ ᱤᱡᱤᱞᱤ ᱴᱟᱠᱟᱢ ᱛᱩᱞᱟᱹᱣ ᱫᱟᱲᱮᱭᱟᱜᱼᱟ, ᱦᱚᱥᱯᱤᱴᱟᱞ ᱮᱢ ᱰᱮᱵᱷᱞᱚᱯᱢᱮᱱᱴ ᱫᱟᱲᱮᱭᱟᱜᱼᱟ, ᱱᱚᱣᱟ ᱞᱟᱹᱜᱤᱫ ᱫᱚ ᱯᱚᱧᱪᱟᱭᱮᱛ ᱠᱤᱝᱵᱟ ᱩᱱᱟᱹᱜ ᱦᱚᱲᱟᱜ ᱫᱚᱨᱠᱟᱨ ᱵᱟᱹᱱᱩᱜᱼᱟ᱾ ᱠᱤᱱᱛᱩ ᱢᱩᱥᱠᱤᱞ ᱚᱠᱟᱨᱮ ᱛᱤᱸᱜᱩᱭᱮᱱᱟ, ᱟᱞᱴᱤᱢᱮᱴ ᱦᱩᱭᱩᱜ ᱠᱟᱱᱟ ᱡᱮ ᱡᱟᱦᱟᱸ ᱢᱮᱠᱥᱤᱢᱟᱢ ᱯᱷᱮᱥᱤᱞᱤᱴᱤ ᱠᱚᱨᱮ ᱦᱚᱭᱛᱳ ᱟᱨᱡᱤ ᱠᱚᱨ ᱱᱚᱝᱠᱟᱱ ᱵᱚᱲᱚ ᱵᱚᱲᱚ ᱠᱚᱞᱮᱡᱽ ᱨᱮᱫᱚ ᱱᱩᱠᱩ ᱫᱚ ᱴᱟᱠᱟ ᱠᱚ ᱧᱟᱢ ᱠᱮᱫᱟ, ᱟᱨ ᱵᱟᱠᱤ ᱪᱷᱳᱴᱳ ᱠᱷᱟᱴᱳ ᱡᱟᱦᱟᱸ ᱦᱚᱥᱯᱤᱴᱟᱞ ᱠᱚ ᱦᱩᱭᱩᱜ ᱠᱟᱱᱟ ᱱᱩᱠᱩ ᱫᱚ ᱴᱟᱠᱟ ᱜᱮ ᱵᱟᱠᱚ ᱧᱟᱢ ᱞᱮᱫᱟ᱾ ᱴᱷᱤᱠ ᱜᱮᱭᱟ, ᱟᱞᱴᱤᱢᱮᱴ ᱛᱟᱦᱞᱮ ᱵᱟᱱᱟᱨ ᱢᱚᱫᱽᱫᱷᱮ ᱛᱚᱯᱷᱟᱛ ᱫᱚ ᱪᱮᱫ ᱛᱤᱸᱜᱩᱭᱮᱱᱟ? ᱢᱤᱫᱴᱟᱝ ᱟᱢᱚᱞ ᱨᱮᱫᱚ ᱛᱟᱦᱮᱸ ᱠᱟᱱᱟ ᱴᱟᱠᱟᱭ ᱮᱢ ᱠᱟᱫ ᱢᱮᱭᱟ, ᱟᱢᱟᱜ ᱠᱷᱚᱨᱚᱪ ᱨᱮᱱᱟᱜ ᱚᱫᱷᱤᱠᱟᱨ ᱵᱟᱹᱱᱩᱜᱼᱟ, ᱵᱟᱢ ᱫᱟᱲᱮᱭᱟᱫᱟ, ᱟᱨ ᱢᱤᱫᱴᱟᱝ ᱫᱚ ᱦᱩᱭᱩᱜ ᱠᱟᱱᱟ ᱟᱢ ᱠᱷᱚᱨᱚᱪ ᱨᱮᱱᱟᱜ ᱚᱫᱷᱤᱠᱟᱨ ᱮᱢᱟᱱ ᱢᱮᱭᱟᱭ ᱠᱤᱱᱛᱩ ᱴᱟᱠᱟ ᱵᱟᱭ ᱮᱢᱟᱱ ᱢᱮᱭᱟ᱾ ᱛᱟᱦᱞᱮ ᱢᱤᱫᱴᱟᱝ ᱠᱟᱛᱷᱟ ᱛᱮ ᱞᱟᱹᱭ ᱜᱟᱱᱚᱜᱼᱟ ᱥᱮ ᱵᱟᱝ ᱡᱮ ᱢᱚᱴᱟᱢᱩᱴᱤ ᱵᱟᱱᱟᱨ ᱥᱤᱥᱴᱮᱢ ᱜᱮ ᱫᱚᱢᱮ ᱵᱮᱥᱤ ᱛᱚᱯᱷᱟᱛ ᱫᱚ ᱵᱟᱝ, ᱢᱟᱱᱮ ᱵᱟᱝᱞᱟ ᱛᱮ ᱡᱟ ᱠᱚ ᱞᱟᱹᱭᱟ ᱮᱠᱤ ᱢᱩᱫᱽᱨᱟᱨ ᱮᱯᱤᱴ ᱳᱯᱤᱴ, ᱚᱱᱮᱠᱴᱟ ᱵᱮᱯᱟᱨ ᱫᱚ ᱱᱚᱝᱠᱟ ᱜᱮ᱾ ᱟᱯᱮ ᱠᱚ ᱪᱮᱛᱟᱱ ᱨᱮ ᱡᱟᱦᱟᱸ ᱱᱟᱦᱟᱪᱟᱨ, ᱵᱤᱥᱮᱥ ᱠᱚᱨᱮ ᱰᱟᱠᱛᱟᱨ ᱠᱚ ᱪᱮᱛᱟᱱ ᱨᱮ ᱱᱟᱦᱟᱪᱟᱨ ᱤᱫᱤ ᱠᱟᱛᱮ ᱪᱮᱫ ᱮᱢ ᱢᱮᱱᱟ? ᱩᱱ ᱡᱚᱠᱷᱟᱱ ᱚᱠᱟ ᱞᱮᱠᱟ ᱱᱟᱦᱟᱪᱟᱨ, ᱱᱤᱛ ᱢᱟ ᱦᱟᱸᱜ ᱟᱢᱟᱜ ᱡᱟᱦᱟᱸ ᱴᱨᱟᱱᱥᱯᱷᱟᱨ ᱠᱚ ᱦᱩᱭ ᱠᱟᱱᱟ, CPM ᱟᱢᱚᱞ ᱨᱮ ᱦᱩᱭ ᱞᱮᱱᱟ ᱥᱮ ᱱᱩᱭ TMC ᱟᱢᱚᱞ ᱨᱮ ᱱᱚᱝᱠᱟᱱᱟᱜ ᱴᱨᱟᱱᱥᱯᱷᱟᱨ ᱫᱚ ᱦᱩᱭ ᱠᱟᱱᱟ? ᱛᱚ ᱤᱧᱟᱹᱜ ᱴᱨᱟᱱᱥᱯᱷᱟᱨ ᱤᱫᱤ ᱠᱟᱛᱮ ᱤᱧ ᱡᱮᱢᱚᱱ ᱢᱚᱴᱟᱢᱩᱴᱤ ᱤᱧ ᱢᱤᱫᱴᱟᱝ ᱛᱚᱛᱛᱷᱚᱧ ᱧᱟᱢ ᱮᱫᱟ ᱡᱮ ᱤᱧᱟᱹᱜ ᱡᱚᱠᱷᱚᱱ ᱴᱨᱟᱱᱥᱯᱷᱟᱨ ᱦᱩᱭᱩᱜᱼᱟ ᱯᱳᱭᱞᱳ, ᱱᱚᱣᱟ ᱫᱚ ᱦᱩᱭᱩᱜ ᱠᱟᱱᱟ ᱟᱵᱚᱨᱮᱱ ᱢᱤᱫᱴᱟᱝ ᱢᱚᱱᱛᱨᱤ, ᱡᱟᱦᱟᱸᱭ ᱫᱚ ᱚᱵᱚᱥᱥᱳᱭ ᱢᱟᱱᱮ ᱧᱩᱛᱩᱢ ᱧᱩᱢ ᱠᱟᱛᱮ ᱜᱤᱧ ᱞᱟᱹᱭᱫᱟ, ᱥᱚᱱᱫᱷᱟᱨᱟᱱᱤ ᱴᱩᱰᱩ, ᱟᱢ ᱫᱚ ᱚᱱ ᱫᱟ ᱨᱮᱠᱚᱨᱰ ᱜᱮ, ᱟᱢ ᱫᱚ ᱨᱮᱠᱚᱨᱰ ᱠᱟᱛᱮ ᱜᱮ ᱫᱚᱦᱚᱭ ᱢᱮ, ᱡᱮ ᱱᱩᱭᱟᱜ ᱢᱤᱫᱴᱟᱝ ᱨᱮᱠᱚᱢᱮᱱᱰᱮᱥᱚᱱ ᱞᱮᱴᱟᱨ ᱤᱧ ᱴᱷᱮᱱ ᱚᱞᱨᱮᱰᱤ ᱢᱚᱴᱟᱢᱩᱴᱤ ᱤᱧ ᱴᱷᱮᱱ ᱫᱚ ᱵᱟᱝ, ᱱᱚᱣᱟ ᱫᱚ ᱦᱩᱭᱩᱜ ᱠᱟᱱᱟ ᱯᱩᱨᱩᱞᱤᱭᱟᱹ ᱨᱮᱱ ᱟᱹᱰᱤ ᱦᱚᱲ ᱴᱷᱮᱱ ᱜᱮ ᱢᱮᱱᱟᱜᱼᱟ, ᱵᱟ ᱮᱠᱷᱚᱱᱳ ᱢᱮᱱᱟᱜᱼᱟ, ᱥᱩᱫᱷᱩ ᱤᱧ ᱮᱠᱞᱟ ᱫᱚ ᱵᱟᱝ᱾ ᱚᱱᱟᱨᱮ ᱛᱟᱦᱮᱸ ᱠᱟᱱᱟ ᱰᱚᱠᱴᱚᱨ ᱚᱵᱤᱱᱟᱥ ᱵᱮᱥᱨᱟ, ᱢᱟᱱᱵᱟᱡᱟᱨ ᱵᱟᱱᱫᱳᱣᱟᱱ ᱨᱮᱱ ᱠᱷᱩᱵ ᱯᱨᱚᱵᱷᱟᱵᱽᱥᱟᱞᱤ ᱮᱵᱚᱝ ᱡᱚᱛᱷᱮᱥᱴᱚ ᱵᱷᱟᱜᱮ ᱥᱤᱱᱤᱭᱟᱨ ᱫᱟᱫᱟ ᱰᱟᱠᱛᱟᱨ, ᱦᱚᱭᱛᱳ ᱧᱩᱛᱩᱢ ᱟᱹᱰᱤ ᱦᱚᱲ ᱵᱚᱱ ᱟᱸᱡᱚᱢ ᱠᱟᱫ ᱛᱟᱭᱟ, ᱱᱤᱛᱚᱜ ᱫᱚ ᱤᱭᱟᱹ ᱨᱮᱜᱮ ᱢᱮᱱᱟᱭᱟ, ᱱᱚᱣᱟ ᱵᱚᱨᱫᱷᱚᱢᱟᱱ ᱨᱮᱜᱮ ᱢᱮᱱᱟᱭᱟ᱾ ᱦᱮᱸ, ᱟᱨ ᱥᱟᱛᱮ ᱠᱟᱱᱟ ᱰᱚᱠᱴᱚᱨ ᱥᱩᱨᱚᱡᱤᱛ ᱦᱟᱸᱥᱫᱟ᱾ ᱦᱮᱸ, ᱟᱞᱮ ᱯᱮ ᱦᱚᱲ ᱧᱩᱛᱩᱢ ᱛᱮ ᱥᱚᱱᱫᱷᱟᱨᱟᱱᱤ ᱴᱩᱰᱩ ᱢᱚᱱᱛᱨᱤ, ᱟᱹᱫᱤᱵᱟᱹᱥᱤ ᱩᱱᱱᱚᱭᱚᱱ ᱢᱚᱱᱛᱨᱤ, ᱩᱱᱤᱭᱟᱜ ᱱᱤᱡᱚᱥᱥᱚ ᱯᱮᱰ ᱨᱮ ᱡᱟᱦᱟᱸ ᱨᱮ ᱦᱩᱭᱩᱜ ᱠᱟᱱᱟ ᱥᱟᱭᱤᱱ ᱠᱟᱛᱮ ᱠᱚᱢᱯᱞᱮᱱ ᱛᱟᱦᱮᱸ ᱠᱟᱱᱟ, ᱡᱟᱦᱟᱸ ᱦᱩᱭᱩᱜ ᱠᱟᱱᱟ ᱥᱤᱢᱚᱭ, ᱢᱟᱱᱮ ᱤᱭᱟᱹ ᱦᱩᱭᱩᱜ ᱠᱟᱱᱟ ᱪᱚᱱᱫᱨᱤᱢᱟ ᱵᱷᱚᱴᱴᱟᱪᱟᱨᱭᱟ, ᱛᱚᱠᱷᱚᱱ ᱦᱩᱭᱩᱜ ᱠᱟᱱᱟ ᱥᱟᱥᱛᱷᱚ ᱢᱚᱱᱛᱨᱤ ᱛᱟᱦᱮᱸ ᱠᱟᱱᱟ, ᱩᱱᱤ ᱴᱷᱮᱱ ᱠᱳᱞ ᱞᱮᱫᱟᱭ᱾ ᱚᱸᱰᱮ ᱠᱷᱚᱱ ᱥᱤᱮᱢᱳ ᱪᱮᱛᱟᱱ ᱪᱟᱞᱟᱣ ᱮᱱᱟ, ᱥᱤᱮᱢᱳ ᱪᱮᱛᱟᱱ ᱠᱷᱚᱱ ᱢᱟᱱᱮ ᱟᱞᱮ ᱴᱷᱮᱱ ᱚᱞᱨᱮᱰᱤ ᱢᱚᱴᱟᱢᱩᱴᱤ ᱦᱮᱡ ᱞᱮᱱᱟ᱾ ᱛᱟᱛᱮ ᱚᱱᱟ ᱠᱚᱢᱯᱞᱮᱱ ᱨᱮᱱᱟᱜ ᱨᱮᱠᱚᱨᱰ ᱮᱠᱷᱚᱱᱳ ᱢᱮᱱᱟᱜᱼᱟ, ᱟᱹᱰᱤ ᱦᱚᱲ ᱵᱚᱱ ᱵᱟᱲᱟᱭᱟ, ᱟᱹᱰᱤ ᱦᱚᱲ, ᱢᱮᱠᱥᱤᱢᱟᱢ ᱦᱚᱲ ᱠᱚ ᱵᱟᱲᱟᱭ ᱜᱮᱭᱟ᱾ ᱛᱚ ᱛᱟᱨᱯᱚᱨᱮ ᱚᱱᱟ ᱠᱚ ᱤᱭᱟᱹ ᱫᱚ ᱠᱳᱨᱴ ᱠᱮᱥ ᱠᱷᱮᱛᱨᱮ ᱚᱱᱟ ᱫᱚ ᱦᱩᱭᱩᱜ ᱠᱟᱱᱟ ᱰᱚᱠᱩᱢᱮᱱᱴ ᱥᱟᱵᱢᱤᱴ ᱜᱟᱱᱚᱜᱼᱟ, ᱡᱟᱦᱟᱸ ᱫᱚ ᱦᱩᱭᱩᱜ ᱠᱟᱱᱟ ᱯᱚᱨᱤᱥᱠᱟᱨ ᱡᱟᱦᱟᱸ ᱨᱮ ᱚᱞ ᱢᱮᱱᱟᱜᱼᱟ ᱡᱮ ᱚᱵᱤᱱᱟᱥ ᱵᱮᱥᱨᱟ, ᱰᱚᱠᱴᱚᱨ ᱨᱚᱢᱮᱥ ᱠᱤᱥᱠᱩ, ᱰᱚᱠᱴᱚᱨ ᱥᱩᱨᱡᱤᱛ ᱦᱟᱸᱥᱫᱟ, ᱱᱩᱠᱩ ᱥᱟᱱᱛᱟᱲ ᱡᱟᱦᱟᱸ ᱨᱮᱠᱚ ᱛᱟᱦᱮᱱᱟ ᱱᱚᱝᱠᱟᱱ ᱠᱳᱱᱳ ᱡᱟᱭᱜᱟ ᱨᱮ ᱫᱚᱦᱚ ᱵᱟᱝ ᱜᱟᱱᱚᱜᱼᱟ, ᱠᱟᱨᱚᱱ ᱱᱩᱠᱩ ᱫᱚ ᱡᱩᱫᱤ ᱠᱚ ᱛᱟᱦᱮᱱᱟ ᱥᱟᱱᱛᱟᱲᱟᱜ ᱢᱚᱴᱟᱢᱩᱴᱤ ᱮᱞᱟᱠᱟ ᱨᱮ ᱯᱨᱚᱵᱷᱟᱵ ᱠᱚ ᱵᱤᱥᱛᱟᱨᱟ ᱮᱵᱚᱝ ᱥᱟᱱᱛᱟᱲ ᱢᱚᱫᱽᱫᱷᱮ ᱡᱚᱱᱚᱯᱨᱤᱭᱚᱛᱟ ᱧᱟᱢ ᱞᱮᱠᱷᱟᱱ ᱢᱚᱴᱟᱢᱩᱴᱤ ᱤᱭᱟᱹ ᱨᱮᱱᱟᱜ ᱠᱷᱚᱛᱤ ᱦᱩᱭᱩᱜᱼᱟ ᱟᱨᱠᱤ, ᱢᱟᱱᱮ ᱯᱚᱞᱤᱴᱤᱠᱟᱞ ᱟᱞᱮᱭᱟᱜ ᱢᱟᱱᱮ ᱟᱠᱚᱣᱟᱜ ᱠᱷᱚᱛᱤᱜᱼᱟ᱾ ᱛᱚ ᱱᱚᱣᱟ ᱨᱮᱱᱟᱜ ᱯᱚᱨᱤᱯᱨᱮᱠᱠᱷᱤᱛᱮ ᱤᱧᱟᱹᱜ ᱴᱨᱟᱱᱥᱯᱷᱟᱨ ᱡᱮᱢᱚᱱ ᱦᱩᱭᱩᱜ ᱠᱟᱱᱟ ᱫᱟᱨᱡᱤᱞᱤᱝ, ᱱᱚᱰᱮ ᱫᱚ ᱠᱳᱱᱳ ᱨᱚᱠᱚᱢ ᱥᱟᱱᱛᱟᱲ ᱫᱚ ᱚᱱᱠᱟ ᱫᱚ ᱵᱟᱹᱱᱩᱜ ᱠᱚ ᱛᱟᱵᱚᱱᱟ, ᱵᱟᱲᱟᱭ ᱜᱮᱭᱟᱵᱚᱱ᱾ ᱱᱚᱣᱟ ᱫᱚ ᱮᱠᱫᱚᱢ 100% ᱩᱱᱠᱩᱣᱟᱜ ᱦᱩᱭᱩᱜ ᱠᱟᱱᱟ ᱢᱟᱱᱮ ᱤᱭᱟᱹ ᱛᱟᱠᱚ, ᱢᱟᱱᱮ ᱴᱨᱟᱱᱥᱯᱷᱟᱨ ᱯᱚᱞᱤᱥᱤ᱾ ᱥᱮᱠᱮᱱᱰ ᱦᱩᱭᱩᱜ ᱠᱟᱱᱟ ᱚᱵᱤᱱᱟᱥ ᱵᱮᱥᱨᱟ ᱦᱚᱸ ᱵᱚᱨᱫᱷᱚᱢᱟᱱ ᱨᱮᱱᱟᱜ ᱡᱟᱦᱟᱸ ᱡᱟᱭᱜᱟ ᱨᱮ ᱢᱮᱱᱟᱭᱟ, ᱱᱚᱰᱮ ᱫᱚ ᱢᱚᱴᱟᱢᱩᱴᱤ ᱠᱳᱱᱳ ᱵᱷᱟᱵᱮ ᱜᱮ ᱥᱮᱨᱚᱠᱚᱢ ᱥᱟᱱᱛᱟᱲ ᱫᱚ ᱵᱟᱹᱱᱩᱜ ᱠᱚᱣᱟ, ᱢᱟᱱᱮ ᱵᱟᱱᱫᱳᱣᱟᱱ ᱨᱮ ᱡᱟᱦᱟᱸ ᱛᱟᱦᱮᱸ ᱠᱟᱱᱟ᱾ ᱟᱨ ᱰᱟᱠᱛᱟᱨ ᱥᱩᱨᱚᱡᱤᱛ ᱥᱤᱝ ᱦᱟᱸᱥᱫᱟ, ᱟᱵᱚᱭᱤᱡ ᱡᱟᱦᱟᱸᱭ ᱥᱩᱨᱚᱡᱤᱛ ᱫᱟ, ᱠᱚᱢ ᱵᱮᱥᱤ ᱵᱚᱱ ᱵᱟᱲᱟᱭᱟ, ᱱᱩᱭ ᱫᱚ ᱢᱚᱴᱟᱢᱩᱴᱤ ᱮᱠ ᱨᱚᱠᱚᱢ ᱦᱩᱭᱩᱜ ᱠᱟᱱᱟ ᱟᱞᱮ ᱡᱟᱦᱟᱸ ᱰᱤᱯᱟᱨᱴᱢᱮᱱᱴ ᱞᱮ ᱛᱟᱦᱮᱸ ᱠᱟᱱᱟ, ᱰᱤᱯᱟᱨᱴᱢᱮᱱᱴ ᱚᱯᱷ ᱦᱮᱞᱛᱷ ᱥᱟᱨᱵᱷᱤᱥ, ᱟᱞᱮᱭᱟᱜ ᱫᱚ ᱵᱟᱨᱭᱟ ᱪᱟᱹᱠᱨᱤ ᱢᱮᱱᱟᱜᱼᱟ᱾ ᱢᱟᱱᱮ ᱢᱤᱫᱴᱟᱝ ᱦᱩᱭᱩᱜ ᱠᱟᱱᱟ ᱰᱤᱯᱟᱨᱴᱢᱮᱱᱴ ᱚᱯᱷ ᱦᱮᱞᱛᱷ, ᱡᱟᱦᱟᱸ ᱟᱞᱮ ᱞᱮ ᱪᱟᱹᱠᱨᱤ ᱠᱟᱱᱟ, ᱦᱮᱸ, ᱡᱟᱦᱟᱸ ᱨᱮ ᱦᱩᱭᱩᱜ ᱠᱟᱱᱟ ᱡᱚᱱᱚᱜᱚᱱᱟᱜ ᱥᱮᱵᱟ ᱨᱮᱱᱟᱜ ᱡᱟᱭᱜᱟ ᱛᱟᱦᱮᱱᱟ, ᱯᱨᱟᱭᱢᱟᱨᱤ PHC ᱠᱷᱚᱱ ᱥᱩᱨᱩ ᱠᱟᱛᱮ ᱟᱢ ᱦᱩᱭᱩᱜ ᱠᱟᱱᱟ ᱵᱞᱚᱠ, ᱰᱤᱥᱴᱨᱤᱠᱴ ᱯᱚᱨᱡᱚᱱᱛᱚ ᱠᱟᱹᱢᱤ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱢᱮᱰᱤᱠᱮᱞ ᱮᱰᱩᱠᱮᱥᱚᱱ, ᱡᱟᱦᱟᱸ ᱫᱚ ᱟᱢ ᱫᱚ ᱡᱚᱱᱚᱜᱚᱱᱟᱜ ᱫᱚ ᱥᱟᱛᱮ ᱫᱚ ᱥᱚᱢᱯᱚᱨᱠᱚ ᱵᱟᱝ ᱛᱟᱦᱮᱱᱟ, ᱠᱤᱱᱛᱩ ᱥᱴᱩᱰᱮᱱᱴ ᱠᱚᱢ ᱯᱟᱲᱦᱟᱣ ᱫᱟᱲᱮᱭᱟᱠᱚᱣᱟ᱾ ᱛᱚ ᱡᱮᱦᱮᱛᱩ ᱰᱟᱠᱛᱟᱨᱤ ᱥᱴᱩᱰᱮᱱᱴ ᱫᱚ ᱫᱚᱢᱮ ᱵᱮᱥᱤ ᱟᱹᱫᱤᱵᱟᱹᱥᱤ ᱫᱚ ᱵᱟᱠᱚ ᱛᱟᱦᱮᱱᱟ, ᱦᱮᱸ, ᱠᱤᱱᱛᱩ ᱥᱮᱠᱷᱮᱛᱨᱮ ᱢᱟᱱᱮ ᱟᱞᱮᱭᱟᱜ ᱢᱮᱠᱥᱤᱢᱟᱢ ᱪᱟᱹᱠᱨᱤ ᱜᱮ ᱦᱩᱭᱩᱜ ᱠᱟᱱᱟ ᱚᱱᱮᱠ ᱜᱮ ᱦᱮᱞᱛᱷ ᱥᱟᱨᱵᱷᱤᱥ ᱨᱮ ᱢᱮᱱᱟᱜ ᱞᱮᱭᱟ᱾ ᱰᱚᱠᱴᱚᱨ ᱥᱩᱨᱚᱡᱤᱛ ᱥᱤᱝ ᱦᱟᱸᱥᱫᱟ ᱵᱟ ᱥᱩᱨᱚᱡᱤᱛ ᱫᱟ ᱛᱚᱛᱠᱟᱞᱤᱱ ᱛᱚᱠᱷᱚᱱ ᱵᱟᱫᱽᱫᱷᱚ ᱞᱮᱱᱟ, ᱵᱟᱫᱽᱫᱷᱚ ᱠᱟᱛᱮ ᱱᱚᱣᱟ ᱪᱟᱹᱠᱨᱤ ᱩᱱᱤ ᱟᱲᱟᱜ ᱩᱛᱟᱹᱨ ᱦᱩᱭ ᱞᱮᱱ ᱛᱟᱭᱟ᱾ ᱱᱚᱣᱟ ᱪᱟᱹᱠᱨᱤ ᱮᱢ ᱠᱟᱛᱮ ᱟᱭᱟᱜ ᱳᱭ ᱥᱚᱢᱚᱭ ᱨᱮᱱᱟᱜ ᱢᱟᱱᱮ ᱡᱟᱦᱟᱸ ᱡᱮ ᱯᱚᱨᱡᱚᱱᱛᱚ ᱨᱮᱝᱠ ᱨᱟᱠᱟᱵ ᱞᱮᱱᱟᱭ ᱵᱟ ᱡᱟ ᱦᱩᱭ ᱞᱮᱱᱟ, ᱱᱚᱣᱟ ᱟᱲᱟᱜ ᱜᱤᱰᱤ ᱠᱟᱛᱮ ᱱᱟᱣᱟ ᱜᱟᱱᱛᱮ ᱤᱱᱴᱟᱨᱵᱷᱤᱭᱩ ᱮᱢ ᱠᱟᱛᱮ ᱥᱚᱢᱯᱩᱨᱱᱚ ᱱᱟᱣᱟ ᱡᱚᱵ, ᱱᱟᱣᱟ ᱠᱟᱛᱮ ᱤᱱᱴᱟᱨᱵᱷᱤᱭᱩ ᱮᱢ ᱠᱟᱛᱮ ᱢᱮᱰᱤᱠᱮᱞ ᱮᱰᱩᱠᱮᱥᱚᱱ ᱯᱨᱚᱯᱷᱮᱥᱚᱱ ᱡᱟᱦᱟᱸ ᱵᱟᱸᱠᱩᱲᱟ ᱤᱭᱟᱹ ᱢᱮᱰᱤᱠᱮᱞ ᱠᱚᱞᱮᱡᱽ ᱨᱮᱱ ᱰᱮᱢᱚᱱᱥᱴᱨᱮᱴᱚᱨ ᱦᱤᱥᱟᱹᱵᱮ ᱢᱚᱴᱟᱢᱩᱴᱤ ᱢᱟᱱᱮ ᱡᱚᱭᱮᱱᱟ, ᱢᱟᱱᱮ ᱥᱚᱡᱟ ᱠᱟᱛᱷᱟ ᱩᱱᱤ ᱫᱚ ᱚᱱᱟ ᱪᱟᱹᱠᱨᱤ ᱠᱷᱚᱱ ᱠᱚ ᱞᱟᱜᱟ ᱩᱛᱟᱹᱨ ᱦᱚᱪᱚ ᱞᱮᱫᱮᱭᱟ, ᱢᱟᱱᱮ ᱵᱟᱫᱽᱫᱷᱚ ᱦᱚᱪᱚ ᱞᱮᱫᱮᱭᱟ ᱠᱚ, ᱩᱱᱤ ᱪᱟᱹᱠᱨᱤ ᱵᱟᱝ ᱫᱟᱲᱮᱭᱟᱜᱼᱟ᱾ ᱛᱚ ᱱᱚᱜᱼᱚ ᱱᱚᱝᱠᱟᱱ ᱜᱷᱚᱴᱚᱱᱟ ᱫᱚ ᱢᱚᱴᱟᱢᱩᱴᱤ ᱟᱞᱮ ᱱᱚᱣᱟ ᱫᱚ ᱦᱩᱭᱩᱜ ᱠᱟᱱᱟ ᱚᱱ ᱫᱟ ᱨᱮᱠᱚᱨᱰ ᱤᱧ ᱞᱟᱹᱭᱫᱟ, ᱚᱯᱷ the record ᱫᱚ ᱵᱟᱝ᱾ ᱠᱩᱠᱞᱤ ᱫᱚ ᱱᱚᱣᱟ ᱜᱮ ᱡᱮ ᱡᱩᱱᱤᱭᱟᱨ ᱰᱟᱠᱛᱟᱨ ᱡᱩᱫᱤ ᱵᱟᱝ ᱠᱚ ᱠᱟᱹᱢᱤᱭᱟ, ᱛᱟᱦᱚᱞᱮ ᱠᱷᱟᱱ ᱠᱤ ᱮᱠᱫᱚᱢ ᱯᱚᱥᱪᱤᱢ ᱵᱟᱝᱞᱟ ᱨᱮᱱᱟᱜ ᱦᱮᱞᱛᱷ ᱥᱤᱥᱴᱮᱢ ᱮᱠᱫᱚᱢ ᱰᱮᱢᱮᱡᱽ ᱩᱛᱟᱹᱨᱚᱜᱼᱟ? ᱮᱠᱷᱚᱱ ᱯᱚᱥᱪᱤᱢᱵᱚᱝᱜᱚ ᱨᱮᱱᱟᱜ ᱥᱟᱥᱛᱷᱚ ᱵᱮᱵᱚᱥᱛᱷᱟ ᱨᱟᱹᱯᱩᱫ ᱟᱨ ᱵᱟᱝ ᱨᱟᱹᱯᱩᱫᱚᱜᱼᱟ, ᱯᱚᱥᱪᱤᱢᱵᱚᱝᱜᱚ ᱨᱮᱱ ᱡᱟᱦᱟᱸᱭ ᱥᱟᱥᱛᱷᱚ, ᱢᱟᱱᱮ, ᱫᱚᱯᱛᱚᱨ ᱡᱟᱦᱟᱸ ᱢᱮᱱᱟᱜᱼᱟ, ᱥᱟᱥᱛᱷᱚ ᱫᱚᱯᱛᱚᱨ, ᱥᱟᱥᱛᱷᱚ ᱢᱚᱱᱛᱨᱤ ᱢᱮᱱᱟᱜ ᱠᱚᱣᱟ, ᱦᱮᱸ, ᱱᱩᱠᱩᱣᱟᱜ ᱢᱚᱴᱟᱢᱩᱴᱤ ᱢᱤᱫᱴᱟᱝ ᱤᱭᱟᱹ ᱫᱚ ᱨᱟᱹᱯᱩᱫ, ᱤᱜᱳ ᱨᱮ ᱢᱤᱫᱴᱟᱝ ᱟᱹᱰᱤ ᱡᱳᱨ ᱤᱜᱳ ᱫᱚ ᱨᱟᱹᱯᱩᱫ ᱪᱟᱵᱟᱜ ᱛᱟᱠᱚᱣᱟ᱾ ᱛᱚ ᱡᱮ ᱠᱳᱱᱳ ᱢᱩᱞᱞᱮ ᱱᱩᱠᱩ ᱫᱚ ᱡᱩᱫᱤ ᱯᱨᱚᱭᱳᱡᱚᱱ ᱦᱚᱭ ᱢᱤᱫᱴᱟᱝ ᱚᱵᱷᱚᱭᱟ ᱜᱚᱡ ᱠᱟᱛᱮ, ᱡᱩᱫᱤ ᱫᱚᱨᱠᱟᱨ ᱠᱷᱟᱱ ᱡᱷᱚᱛᱚ ᱠᱚ ᱜᱚᱡ ᱠᱟᱛᱮ ᱨᱮᱦᱚᱸ ᱱᱩᱠᱩ ᱫᱚ ᱡᱚᱭᱮᱱ ᱫᱚᱠᱚ ᱡᱚᱭᱮᱱ ᱦᱚᱪᱚ ᱠᱚᱣᱟ᱾ ᱱᱚᱰᱮ ᱫᱚ ᱠᱳᱱᱳ ᱨᱚᱠᱚᱢ ᱵᱷᱟᱵᱮ ᱜᱮ ᱵᱟᱠᱚ ᱟᱲᱟᱜ ᱜᱤᱰᱤ ᱠᱟᱠᱚᱣᱟ᱾ ᱦᱳᱭ, ᱱᱚᱣᱟ ᱜᱮ᱾ ᱟᱫᱚ ᱧᱮᱞ ᱫᱟᱠᱚ ᱵᱤᱱᱤᱛ ᱜᱳᱭᱮᱞᱟᱜ ᱦᱚᱸ ᱧᱮᱞ ᱧᱟᱢ ᱫᱟᱵᱚᱱ ᱡᱮ ᱵᱤᱱᱤᱛ ᱜᱳᱭᱮᱞᱟᱜ ᱦᱚᱸ ᱤᱥᱛᱚᱯᱷᱟ ᱠᱚᱠᱚ ᱠᱷᱚᱡᱚᱜ ᱠᱟᱱᱟ᱾ ᱵᱤᱱᱤᱛ ᱜᱳᱭᱮᱞ ᱥᱮᱪᱮᱫ ᱤᱥᱛᱚᱯᱷᱟᱭ ᱠᱷᱚᱡᱚᱜ ᱠᱟᱱᱟ, ᱱᱚᱣᱟ ᱫᱚ ᱢᱩᱠᱠᱷᱚᱢᱚᱱᱛᱨᱤ ᱢᱮᱱ ᱮᱫᱟ᱾ ᱢᱩᱠᱠᱷᱚᱢᱚᱱᱛᱨᱤ ᱜᱮ ᱟᱨᱦᱚᱸᱭ ᱢᱮᱛᱟᱭ ᱠᱟᱱᱟ ᱡᱮ ᱵᱟᱝ, ᱱᱤᱛ ᱱᱤᱭᱟᱹ ᱟᱵᱚᱦᱟᱣᱟ ᱨᱮ ᱡᱮᱦᱮᱛᱩ ᱯᱩᱡᱟᱹ ᱦᱤᱡᱩᱜ ᱠᱟᱱᱟ, ᱟᱫᱚ ᱱᱤᱛ ᱠᱚᱱᱴᱨᱳᱞ ᱦᱩᱭᱩᱜᱼᱟ, ᱵᱷᱤᱲ ᱠᱚᱱᱴᱨᱳᱞ ᱠᱚ ᱦᱩᱭᱩᱜᱼᱟ, ᱤᱱᱟᱹ ᱦᱚᱛᱮᱡ ᱛᱮ ᱤᱧ ᱜᱮ ᱵᱟᱹᱧ ᱯᱚᱫᱚᱛᱛᱟᱜᱽ ᱦᱚᱪᱚᱣᱟᱭ ᱠᱟᱱᱟ, ᱤᱧ ᱜᱮ ᱵᱟᱹᱧ ᱫᱩᱲᱩᱵᱮ ᱠᱟᱱᱟ᱾ ᱱᱚᱜᱼᱚ ᱱᱚᱣᱟ ᱡᱤᱱᱤᱥ ᱚᱠᱟ ᱞᱮᱠᱟᱢ ᱧᱮᱞ ᱮᱫᱟ? ᱱᱚᱣᱟ ᱡᱤᱱᱤᱥ ᱥᱚᱨᱵᱚᱯᱨᱚᱛᱷᱚᱢ ᱤᱧ ᱡᱟᱦᱟᱸ ᱞᱮᱠᱟᱧ ᱧᱮᱞ ᱮᱫᱟ, ᱡᱮ ᱡᱮ ᱡᱟᱭᱜᱟ ᱨᱮ ᱦᱩᱭᱩᱜ ᱠᱟᱱᱟ ᱢᱚᱴᱟᱢᱩᱴᱤ ᱚᱞᱨᱮᱰᱤ ᱢᱟᱱᱮ ᱰᱮᱰ ᱵᱚᱰᱤ ᱧᱟᱢ ᱟᱠᱟᱱᱟ, ᱚᱠᱚᱭᱟᱜ ᱡᱟᱦᱟᱸ ᱡᱟᱭᱜᱟ ᱧᱟᱢ ᱟᱠᱟᱱᱟ, ᱢᱟᱹᱭᱟᱜ ᱡᱟᱦᱟᱸ ᱡᱟᱭᱜᱟ ᱧᱟᱢ ᱟᱠᱟᱱᱟ, ᱱᱤᱭᱟᱹ ᱫᱚ ᱠᱚᱢ ᱵᱮᱥᱤ ᱡᱚᱛᱚ ᱦᱚᱲ ᱵᱚᱱ ᱵᱟᱲᱟᱭ ᱠᱟᱫᱟ ᱡᱮ ᱠᱨᱟᱭᱤᱢ ᱥᱤᱱ ᱫᱚ ᱥᱚᱢᱵᱷᱚᱵᱚᱛᱚ ᱚᱱᱟ ᱡᱟᱭᱜᱟ ᱫᱚ ᱵᱟᱝ ᱠᱟᱱᱟ᱾ ᱠᱟᱨᱚᱱ ᱡᱟᱦᱟᱸ ᱨᱮ ᱜᱤᱛᱤᱡ ᱠᱟᱛᱮ ᱠᱚ ᱫᱚᱦᱚ ᱞᱮᱫᱮᱭᱟ, ᱦᱮᱸ, ᱚᱱᱟ ᱡᱟᱭᱜᱟ ᱨᱮ ᱦᱩᱭᱩᱜ ᱠᱟᱱᱟ ᱡᱟᱦᱟᱸ ᱵᱤᱪᱷᱱᱟᱹ ᱛᱟᱦᱮᱸ ᱠᱟᱱᱟ, ᱵᱤᱪᱷᱱᱟᱹ ᱯᱟᱞᱴᱟᱣ ᱟᱠᱟᱱᱟ, ᱡᱟᱸᱜᱟ ᱛᱷᱮᱠᱮ ᱥᱩᱨᱩ ᱠᱚᱨᱮ ᱚᱸᱰᱮ ᱟᱪᱚᱲ ᱠᱟᱢᱚᱲ ᱨᱮᱱᱟᱜ ᱠᱳᱱᱳ ᱫᱟᱜᱽ ᱵᱟᱹᱱᱩᱜᱼᱟ᱾ ᱡᱮᱨᱚᱠᱚᱢ ᱵᱷᱟᱵᱮ ᱚᱸᱰᱮ ᱡᱩᱫᱤ ᱢᱟᱱᱮ ᱡᱮᱨᱚᱠᱚᱢ ᱠᱟᱴᱟ ᱠᱚ ᱨᱟᱹᱯᱩᱫ ᱠᱟᱫ ᱛᱟᱭᱟ, 90 ᱰᱤᱜᱽᱨᱤ ᱠᱟᱛᱮ ᱫᱚᱦᱚ, 90 ᱰᱤᱜᱽᱨᱤ ᱫᱚᱦᱚ ᱠᱟᱫᱟ, ᱱᱚᱣᱟ ᱦᱤᱥᱟᱹᱵ ᱫᱚ ᱚᱸᱰᱮ ᱦᱩᱭᱩᱜ ᱠᱟᱱᱟ ᱵᱤᱥᱟᱞ ᱚᱱᱟ ᱮᱞᱟᱠᱟ ᱫᱚ ᱪᱷᱚᱲᱟᱱᱳ ᱪᱷᱤᱴᱟᱱᱳ ᱵᱮᱰ ᱠᱚ ᱛᱟᱦᱮᱸ ᱨᱮᱱᱟᱜ ᱠᱟᱛᱷᱟ, ᱯᱚᱨᱤᱥᱠᱟᱨ ᱯᱚᱨᱤᱯᱟᱴᱤ ᱠᱟᱛᱮ ᱡᱷᱚᱛᱚ ᱠᱤᱪᱷᱩ ᱫᱚᱦᱚ ᱢᱮᱱᱟᱜᱼᱟ, ᱞᱮᱯᱴᱚᱯ ᱴᱮᱯᱴᱚᱯ ᱡᱷᱚᱛᱚ ᱠᱤᱪᱷᱩ᱾ ᱛᱟᱦᱞᱮ ᱟᱵᱚ ᱱᱚᱣᱟ ᱢᱚᱴᱟᱢᱩᱴᱤ ᱮᱵᱚᱝ ᱱᱚᱣᱟ ᱡᱮ ᱢᱟᱱᱮ ᱡᱟᱦᱟᱸ ᱵᱷᱟᱵᱮ ᱠᱚ ᱢᱟᱱᱮ ᱜᱷᱚᱴᱟᱣ ᱠᱟᱱᱟ ᱢᱟᱨᱰᱟᱨ ᱛᱮ, ᱛᱟᱨᱯᱚᱨ ᱦᱩᱭᱩᱜ ᱠᱟᱱᱟ ᱛᱚᱛᱛᱷᱚ ᱯᱨᱚᱢᱟᱱ ᱨᱮᱱᱟᱜ ᱠᱷᱮᱛᱨᱮ ᱟᱵᱚ ᱵᱚᱱ ᱵᱟᱲᱟᱭᱟ ᱧᱤᱫᱟᱹ 6ᱴᱟ ᱯᱚᱨ ᱫᱚ ᱦᱩᱭᱩᱜ ᱠᱟᱱᱟ ᱤᱭᱟᱹ ᱵᱟᱝ ᱜᱟᱱᱚᱜᱼᱟ, ᱯᱳᱥᱴᱢᱚᱨᱴᱮᱢ ᱵᱟᱝ ᱜᱟᱱᱚᱜᱼᱟ᱾ ᱮᱨᱯᱚᱨ ᱦᱩᱭᱩᱜ ᱠᱟᱱᱟ ᱯᱳᱥᱴᱢᱚᱨᱴᱮᱢ ᱰᱮᱰ ᱵᱚᱰᱤ ᱪᱟᱞᱟᱱ ᱯᱚᱨᱡᱚᱱᱛᱚ ᱵᱟᱝ ᱠᱟᱛᱮ ᱡᱮᱢᱚᱱ ᱫᱮᱱ ᱮᱱᱰ ᱫᱮᱭᱟᱨ ᱢᱩᱦᱩᱨᱛᱮᱨ ᱢᱚᱫᱽᱫᱷᱮ ᱨᱟᱯᱟᱜ ᱦᱩᱭ ᱠᱟᱱᱟ, ᱛᱟᱛᱮ ᱥᱚᱢᱚᱥᱛᱚ ᱫᱟᱭᱤᱛᱛᱚ ᱡᱟᱦᱟᱸ ᱯᱟᱲᱟᱜᱼᱟ ᱱᱚᱣᱟ ᱦᱩᱭᱩᱜ ᱠᱟᱱᱟ ᱠᱳᱞᱠᱟᱛᱟ ᱯᱩᱞᱤᱥ ᱨᱮᱱ ᱱᱚᱜᱚᱨᱯᱟᱞ ᱡᱟᱦᱟᱸᱭ ᱠᱟᱱᱟᱭ ᱵᱤᱱᱤᱛ ᱜᱳᱭᱮᱞ᱾ ᱮᱠᱷᱚᱱ ᱵᱤᱱᱤᱛ ᱜᱳᱭᱮᱞ ᱪᱮᱛᱟᱱ ᱨᱮ ᱡᱚᱠᱷᱚᱱ ᱡᱷᱚᱛᱚ ᱠᱷᱚᱱ ᱵᱮᱥᱤ ᱚᱵᱷᱤᱡᱳᱜᱽ ᱠᱚᱨᱟ ᱦᱩᱭᱩᱜ ᱠᱟᱱᱟ ᱢᱤᱫᱴᱟᱝ ᱢᱟᱱᱮ ᱛᱟᱦᱞᱮ ᱡᱷᱚᱛᱚ ᱠᱷᱚᱱ ᱢᱟᱨᱟᱝ ᱫᱚᱨᱠᱟᱨ ᱡᱮ ᱵᱤᱱᱤᱛ ᱜᱳᱭᱮᱞ ᱫᱚ ᱦᱩᱭᱩᱜ ᱠᱟᱱᱟ ᱯᱚᱫᱚᱛᱛᱮᱜ ᱦᱚᱪᱚ ᱠᱮᱫᱮᱭᱟ ᱠᱚ ᱥᱮ ᱵᱟᱠᱚ ᱯᱚᱫᱚᱛᱛᱮᱜ ᱦᱚᱪᱚ, ᱚᱱᱟ ᱫᱚ ᱠᱟᱛᱷᱟ ᱫᱚ ᱵᱟᱝ ᱠᱟᱱᱟ᱾ ᱱᱚᱰᱮ ᱦᱩᱭᱩᱜ ᱠᱟᱱᱟ ᱥᱤᱵᱤᱟᱭ ᱡᱩᱫᱤ ᱥᱚᱫᱤᱪᱪᱷᱟ ᱛᱟᱦᱮᱱᱟ ᱠᱤᱝᱵᱟ ᱠᱳᱨᱴᱟᱜ ᱡᱩᱫᱤ ᱥᱚᱫᱤᱪᱪᱷᱟ ᱛᱟᱦᱮᱱᱟ, ᱛᱟᱦᱞᱮ ᱡᱷᱚᱛᱚ ᱠᱷᱚᱱ ᱯᱳᱭᱞᱳ ᱡᱟᱦᱟᱸ ᱫᱚᱨᱠᱟᱨ, ᱵᱤᱱᱤᱛ ᱜᱳᱭᱮᱞ ᱠᱟᱥᱴᱚᱰᱤ ᱨᱮ ᱦᱟᱛᱟᱣ ᱠᱟᱛᱮ ᱵᱤᱱᱤᱛ ᱜᱳᱭᱮᱞ ᱡᱤᱜᱽᱜᱟᱥᱟᱵᱟᱫ ᱫᱚᱨᱠᱟᱨ ᱠᱟᱱᱟ᱾ ᱥᱩᱫᱷᱩ ᱥᱚᱱᱫᱤᱯ ᱜᱷᱳᱥ ᱫᱚ ᱱᱚᱰᱮ ᱫᱚ ᱠᱳᱱᱳ ᱚᱯᱚᱨᱟᱫᱷᱤ ᱠᱟᱱᱟᱭ ᱱᱚᱝᱠᱟ ᱫᱚ ᱵᱟᱝ ᱠᱟᱱᱟ᱾ ᱱᱚᱣᱟ ᱥᱟᱛᱷᱮ ᱥᱟᱛᱷᱮ ᱵᱤᱱᱤᱛ ᱜᱳᱭᱮᱞ ᱦᱚᱸ ᱮᱠᱤ ᱨᱚᱠᱚᱢ ᱚᱯᱚᱨᱟᱫᱷᱤ ᱠᱟᱱᱟᱭ᱾ ᱛᱚᱛᱛᱷᱚ ᱯᱨᱚᱢᱟᱱ ᱞᱳᱯᱟᱴ ᱫᱚ ᱟᱨᱚ ᱵᱮᱥᱤ ᱚᱯᱚᱨᱟᱫᱷ ᱠᱟᱱᱟ, ᱵᱷᱚᱭᱚᱝᱠᱚᱨ᱾ ᱛᱟᱦᱞᱮ ᱵᱤᱱᱤᱛ ᱜᱳᱭᱮᱞ ᱫᱚ ᱦᱩᱭᱩᱜ ᱠᱟᱱᱟ, ᱢᱟᱱᱮ, ᱢᱩᱠᱷᱭᱚᱢᱚᱱᱛᱨᱤ ᱟᱲᱟᱜ ᱠᱮᱫᱮᱭᱟ ᱥᱮ ᱫᱚᱦᱚ ᱠᱮᱫᱮᱭᱟ ᱠᱟᱛᱷᱟ ᱫᱚ ᱵᱟᱝ ᱠᱟᱱᱟ, ᱵᱤᱱᱤᱛ ᱜᱳᱭᱮᱞ ᱠᱟᱥᱴᱚᱰᱤ ᱨᱮ ᱛᱟᱦᱮᱸ ᱠᱟᱛᱷᱟ ᱱᱤᱛᱚᱜ ᱫᱚ᱾ ᱮᱠᱟᱞ, ᱮᱠᱟᱞ᱾ ᱠᱟᱥᱴᱚᱰᱤ ᱨᱮ ᱦᱟᱛᱟᱣ ᱠᱟᱛᱮ ᱛᱟᱨᱯᱚᱨᱮ ᱦᱩᱭᱩᱜ ᱠᱟᱱᱟ᱾ ᱱᱚᱣᱟ ᱠᱚᱜᱮ ᱟᱭᱢᱟ ᱦᱚᱲᱟᱜ ᱱᱚᱣᱟ ᱰᱤᱢᱟᱱᱰ ᱢᱮᱱᱟᱜ ᱛᱟᱠᱚᱣᱟ, ᱢᱮᱱᱠᱷᱟᱱ ᱵᱟᱝ ᱵᱤᱱᱤᱛ ᱜᱳᱭᱮᱞ ᱮ ᱚᱯᱚᱥᱟᱨᱚᱱᱮ ᱠᱟᱱᱟ, ᱵᱟᱝ ᱠᱟᱹᱢᱤ ᱥᱮᱨᱚᱠᱚᱢ ᱞᱟᱦᱟᱜ ᱠᱟᱱᱟ᱾ ᱱᱚᱛᱮ ᱫᱚ ᱥᱤᱵᱤᱟᱭ ᱥᱮᱫ ᱠᱷᱚᱱ ᱦᱚᱸ, ᱥᱤᱵᱤᱟᱭ ᱡᱟᱦᱟᱸ ᱠᱚ ᱛᱚᱫᱚᱱᱛᱚᱭᱮᱫᱟ, ᱱᱚᱣᱟ ᱨᱮᱦᱚᱸ ᱠᱩᱠᱞᱤ ᱫᱚ ᱟᱭᱢᱟ ᱡᱟᱭᱜᱟ ᱠᱷᱚᱱ ᱜᱮ ᱨᱟᱠᱟᱵ ᱠᱟᱱᱟ᱾ ᱟᱨ ᱱᱤᱛ ᱱᱚᱣᱟ ᱨᱮᱱᱟᱜ ᱫᱤᱥᱟᱹ ᱫᱚᱥᱟ ᱚᱠᱟ ᱞᱮᱠᱟᱢ ᱧᱮᱞ ᱮᱫᱟ? ᱡᱩᱱᱤᱭᱟᱨ ᱰᱟᱠᱛᱟᱨ ᱠᱚᱣᱟᱜ ᱠᱤ ᱡᱟᱦᱟᱱᱟᱜ ᱥᱮᱨᱚᱠᱚᱢ ᱠᱷᱚᱛᱤ ᱦᱩᱭᱩᱜᱼᱟ ᱡᱮ ᱱᱚᱜᱼᱚ ᱱᱚᱝᱠᱟ ᱩᱱᱠᱩ ᱵᱤᱨᱩᱫᱽ ᱨᱮ ᱡᱩᱫᱤ ᱮᱠᱥᱮᱱ ᱠᱚ ᱦᱟᱛᱟᱣᱟ? ᱪᱮᱫ ᱞᱮᱠᱟᱢ ᱧᱮᱞᱮᱜᱼᱟ? ᱟᱵᱚ ᱠᱚᱭᱮᱠ ᱫᱤᱱ ᱞᱟᱦᱟ ᱨᱮᱜᱮ ᱵᱚᱱ ᱧᱮᱞ ᱮᱫᱟ, ᱮᱱᱟᱨᱮᱥ ᱨᱮ ᱯᱚᱨᱤᱵᱚᱦᱚᱱ ᱵᱚᱞᱮ ᱢᱤᱫᱴᱟᱝ ᱟᱵᱚᱭᱤᱡ ᱜᱮ ᱵᱟᱹᱵᱩ ᱛᱟᱵᱚᱱ ᱠᱚ ᱜᱚᱡ ᱞᱮᱫᱮᱭᱟ, ᱢᱚᱴᱟᱢᱩᱴᱤ ᱮᱱᱟᱨᱮᱥ ᱢᱮᱰᱤᱠᱮᱞ ᱠᱚᱞᱮᱡᱽ ᱨᱮ ᱢᱟᱨᱯᱤᱴ ᱦᱩᱭ ᱠᱷᱟᱹᱛᱤᱨ ᱛᱮ᱾ ᱛᱚᱠᱷᱚᱱ ᱢᱩᱠᱷᱭᱚᱢᱚᱱᱛᱨᱤ ᱢᱤᱫᱴᱟᱝ ᱠᱟᱛᱷᱟᱭ ᱮᱢᱟᱫ ᱠᱚ ᱛᱟᱦᱮᱸᱫ ᱡᱮ ᱫᱩᱲᱩᱵ ᱞᱮᱱᱟ ᱠᱚ ᱡᱮ ᱠᱳᱱᱳ ᱨᱚᱠᱚᱢ ᱚᱠᱚᱭ ᱦᱚᱸ ᱠᱮᱨᱤᱭᱟᱨ ᱨᱮ ᱠᱷᱚᱛᱤ ᱠᱚ ᱵᱟᱝ ᱠᱚᱨᱟᱣ ᱦᱩᱭᱩᱜᱼᱟ, ᱠᱟᱹᱢᱤ ᱨᱮ ᱨᱩᱣᱟᱹᱲ ᱯᱮ᱾ ᱠᱤᱱᱛᱩ ᱢᱚᱴᱟᱢᱩᱴᱤ ᱤᱱᱟᱹ ᱵᱚᱪᱷᱚᱨ ᱨᱮᱱᱟᱜ ᱨᱮᱡᱟᱞᱴ ᱧᱮᱞ ᱦᱩᱭ ᱠᱟᱱᱟ, ᱱᱩᱠᱩ ᱡᱷᱚᱛᱚ ᱡᱟᱦᱟᱸᱭ ᱠᱚ ᱱᱮᱛᱨᱤᱛᱛᱚ ᱠᱚ ᱛᱟᱦᱮᱸ ᱞᱮᱱᱟ, ᱡᱷᱚᱛᱚ ᱜᱮ ᱚᱞᱨᱮᱰᱤ ᱠᱚ ᱯᱷᱮᱞ ᱦᱚᱪᱚ ᱟᱠᱟᱫ ᱠᱚᱣᱟ᱾ ᱛᱚ ᱥᱮᱠᱷᱮᱛᱨᱮ ᱮᱭ ᱢᱩᱦᱩᱨᱛᱮ ᱤᱧᱟᱹᱜ ᱡᱟᱦᱟᱸ ᱟᱥᱚᱝᱠᱟ, ᱡᱩᱫᱤ ᱱᱩᱠᱩ ᱦᱩᱭᱩᱜ ᱠᱟᱱᱟ ᱡᱟᱦᱟᱸᱭ ᱡᱩᱫᱤ ᱵᱟᱠᱚ ᱨᱩᱣᱟᱹᱲᱟ, ᱛᱟᱦᱚᱞᱮ ᱯᱷᱮᱞ ᱡᱩᱫᱤ ᱠᱚ ᱯᱷᱮᱞ ᱦᱚᱪᱚ ᱠᱚᱣᱟ, ᱛᱟᱛᱮ ᱫᱚ ᱠᱳᱱᱳ ᱥᱚᱢᱚᱥᱥᱟ ᱦᱚᱭᱛᱳ ᱵᱟᱝ ᱠᱟᱱᱟ, ᱠᱤᱱᱛᱩ ᱢᱟᱨᱰᱟᱨ ᱵᱟᱠᱚ ᱢᱟᱨᱰᱟᱨ ᱦᱚᱪᱚ ᱠᱚᱣᱟ, ᱱᱚᱣᱟ ᱦᱚᱸ ᱤᱧ ᱫᱚ ᱢᱟᱱᱮ ᱵᱟᱹᱧ ᱚᱴᱟᱝ ᱜᱤᱰᱤ ᱫᱟᱲᱮᱭᱟᱜ ᱠᱟᱱᱟ᱾ ᱠᱟᱨᱚᱱ ᱨᱟᱡᱽᱱᱳᱭᱛᱤᱠ ᱯᱨᱚᱛᱤᱦᱤᱝᱥᱟ ᱱᱩᱠᱩᱣᱟᱜ ᱫᱚ ᱢᱤᱫᱴᱮᱱ ᱪᱚᱨᱚᱢ ᱞᱮᱵᱮᱞ ᱨᱮ ᱢᱤᱫᱴᱟᱝ ᱢᱮᱱᱟᱜᱼᱟ᱾ ᱮᱠᱟᱞ, ᱮᱠᱟᱞ, ᱮᱠᱟᱞ᱾ ᱰᱟᱠᱛᱟᱨ ᱜᱚᱢᱠᱮ, ᱟᱵᱚ ᱫᱤᱥᱚᱢ ᱦᱚᱲ ᱴᱷᱮᱱ ᱪᱮᱫ ᱵᱟᱨᱛᱟᱢ ᱮᱢᱟ? ᱱᱚᱜᱼᱚᱭ ᱡᱮ ᱡᱚᱛᱚ ᱠᱷᱮᱛᱨᱮ ᱨᱮᱜᱮ ᱫᱩᱨᱱᱤᱛᱤ, ᱡᱚᱛᱚ, ᱢᱟᱱᱮ, ᱚᱠᱟᱴᱟᱜ ᱮᱢ ᱞᱟᱹᱭᱟ, ᱛᱟᱛᱮ ᱥᱤᱠᱠᱷᱟ ᱨᱮ, ᱱᱚᱜᱼᱚᱭ ᱥᱟᱥᱛᱷᱚ ᱦᱚᱸ ᱱᱚᱣᱟ ᱨᱮ ᱡᱚᱯᱲᱟᱣ ᱮᱱᱟ, ᱨᱮᱥᱚᱱ ᱨᱮ ᱫᱩᱨᱱᱤᱛᱤ ᱦᱩᱭᱱᱟ, ᱚᱲᱟᱜ ᱨᱮ ᱫᱩᱨᱱᱤᱛᱤ ᱦᱩᱭ ᱠᱟᱱᱟ᱾ ᱛᱟᱦᱞᱮ ᱱᱤᱛ ᱚᱵᱚᱥᱛᱷᱟ ᱨᱮ, ᱱᱤᱛᱟᱜ ᱥᱤᱪᱩᱭᱮᱥᱚᱱ ᱨᱮ ᱫᱤᱥᱚᱢ ᱦᱚᱲ ᱥᱮ ᱟᱵᱚ ᱯᱚᱥᱪᱤᱢ ᱵᱟᱝᱞᱟ ᱵᱟᱥᱤ ᱠᱚ, ᱥᱟᱱᱛᱟᱲ ᱦᱚᱲ ᱠᱚ ᱪᱮᱫ ᱵᱟᱨᱛᱟᱢ ᱮᱢᱟ ᱠᱚᱣᱟ? ᱯᱚᱥᱪᱤᱢᱵᱚᱝᱜᱚ ᱵᱟᱥᱤ ᱵᱟ ᱥᱟᱱᱛᱟᱲ ᱦᱚᱲ ᱵᱟᱥᱤ, ᱤᱧ ᱡᱮᱨᱚᱠᱚᱢ ᱵᱷᱟᱵᱮᱧ ᱧᱮᱞ ᱧᱟᱢ ᱮᱫᱟ, ᱟᱵᱚᱣᱟᱜ ᱞᱤᱢᱤᱴᱮᱰ ᱠᱤᱪᱷᱩ ᱱᱮᱛᱨᱤᱛᱛᱚ ᱢᱮᱱᱟᱜ ᱠᱚᱣᱟ, ᱡᱟᱦᱟᱸᱭ ᱡᱩᱫᱤ ᱢᱚᱴᱟᱢᱩᱴᱤ ᱡᱮᱢᱚᱱ ᱵᱟᱸᱠᱩᱲᱟ ᱯᱩᱨᱩᱞᱤᱭᱟᱹ ᱠᱷᱮᱛᱨᱮ ᱡᱩᱫᱤ ᱧᱩᱛᱩᱢ ᱧᱩᱢ ᱠᱟᱛᱮ ᱡᱩᱫᱤᱧ ᱞᱟᱹᱭᱟ, ᱛᱟᱦᱚᱞᱮ ᱞᱟᱹᱭ ᱛᱤᱧ ᱵᱟᱫᱽᱫᱷᱚ ᱠᱟᱱᱟ᱾ ᱡᱮᱢᱚᱱ ᱦᱩᱭᱩᱜ ᱠᱟᱱᱟ, ᱟᱵᱚ ᱵᱚᱱ ᱧᱮᱞ ᱮᱫᱟ, ᱢᱤᱫ ᱫᱤᱠᱮ ᱦᱩᱭᱩᱜ ᱠᱟᱱᱟ, ᱟᱵᱚᱨᱮᱱ ᱡᱟᱦᱟᱸᱭ ᱢᱚᱱᱛᱨᱤ ᱠᱚ ᱢᱮᱱᱟᱜ ᱠᱚᱣᱟ, ᱥᱚᱱᱫᱷᱟᱨᱟᱱᱤ ᱴᱩᱰᱩ, ᱵᱟᱠᱤ ᱡᱮᱢᱚᱱ ᱠᱚ ᱡᱟᱦᱟᱸᱭ ᱠᱚ ᱧᱩᱛᱩᱢ ᱠᱚᱧ ᱞᱟᱹᱭ ᱠᱮᱫᱟ, ᱟᱨ ᱟᱵᱚᱨᱮᱱ ᱡᱟᱦᱟᱸᱭ ᱵᱩᱫᱽᱫᱷᱤᱡᱤᱵᱤ, ᱡᱮᱢᱚᱱ ᱡᱟᱦᱟᱸᱭᱟᱜ ᱠᱟᱛᱷᱟ ᱠᱚᱧ ᱞᱟᱹᱭ ᱮᱫᱟ, ᱡᱮᱢᱚᱱ ᱯᱩᱨᱩᱞᱤᱭᱟᱹ ᱠᱷᱮᱛᱨᱮ ᱨᱚᱛᱚᱱᱞᱟᱞ ᱦᱟᱸᱥᱫᱟ, ᱟᱵᱚᱭᱤᱡ ᱥᱚᱥᱤᱠᱟᱱᱛᱚ ᱵᱟᱹᱵᱩ, ᱛᱟᱨᱯᱚᱨ ᱦᱩᱭᱩᱜ ᱠᱟᱱᱟ ᱨᱟᱡᱮᱱ ᱵᱟᱹᱵᱩ, ᱢᱟᱱᱮ ᱤᱧ ᱛᱚᱧ ᱧᱮᱞ ᱮᱫᱟ 15 ᱛᱟᱹᱨᱤᱠᱷ ᱨᱮ, ᱥᱚᱢᱵᱷᱚᱵᱚᱛᱚ ᱱᱤᱭᱟᱹ ᱢᱟᱥᱮ 15 ᱛᱟᱹᱨᱤᱠᱷ ᱨᱮ, ᱦᱮᱸ, ᱢᱚᱴᱟᱢᱩᱴᱤ ᱢᱤᱫᱴᱟᱝ ᱡᱟᱭᱜᱟ ᱨᱮ ᱫᱩᱲᱩᱵ ᱠᱟᱛᱮ, ᱢᱟᱱᱮ ᱪᱮᱫ ᱠᱚ ᱢᱮᱛᱟᱜᱼᱟ, ᱢᱟᱱᱮ ᱠᱳᱱᱳ ᱮᱠᱴᱟ ᱵᱳᱭᱴᱷᱚᱠ ᱨᱮᱱᱟᱜ ᱢᱤᱫᱴᱟᱝ ᱡᱟᱭᱜᱟ ᱢᱮᱱᱟᱜ ᱛᱟᱠᱚᱣᱟ᱾ ᱛᱟᱦᱞᱮ ᱱᱤᱭᱟᱹ ᱠᱷᱮᱛᱨᱮ ᱢᱚᱴᱟᱢᱩᱴᱤ ᱥᱟᱵ ᱜᱟᱱᱚᱜ᱾ ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ ᱥᱩᱨ ᱨᱮᱜᱮ ᱚᱱᱟ ᱫᱚ᱾ ᱦᱮᱸ, ᱦᱮᱸ, ᱦᱮᱸ᱾ ᱛᱟᱦᱞᱮ ᱥᱟᱵᱷᱟᱵᱤᱠ ᱠᱟᱨᱚᱱᱮ ᱢᱚᱴᱟᱢᱩᱴᱤ ᱥᱟᱵ ᱜᱟᱱᱚᱜᱼᱟ ᱡᱮ ᱟᱵᱚᱣᱟᱜ ᱡᱟᱦᱟᱸ ᱱᱮᱛᱨᱤᱛᱛᱚ ᱠᱟᱱᱟ ᱠᱚ, ᱱᱩᱠᱩ ᱫᱚ ᱦᱩᱭᱩᱜ ᱠᱟᱱᱟ ᱢᱚᱴᱟᱢᱩᱴᱤ ᱱᱩᱠᱩᱣᱟᱜ ᱫᱚ ᱠᱳᱱᱳ ᱠᱷᱳᱵ ᱵᱤᱠᱷᱳᱵ ᱵᱟᱹᱱᱩᱜᱼᱟ, ᱮᱵᱚᱝ ᱦᱩᱭᱩᱜ ᱠᱟᱱᱟ ᱚᱱᱮᱠᱴᱟ ᱢᱟᱱᱮ ᱪᱮᱫ ᱠᱚ ᱢᱮᱛᱟᱜᱼᱟ, ᱢᱟᱱᱮ ᱠᱷᱩᱱᱟᱜ ᱵᱤᱪᱟᱨ ᱠᱚ ᱠᱷᱚᱭᱟ, ᱱᱚᱝᱠᱟ ᱫᱚ ᱵᱟᱝ ᱠᱟᱱᱟ᱾ ᱟᱨ ᱟᱵᱚᱣᱟᱜ ᱵᱟᱹᱠᱤ ᱡᱟᱦᱟᱸ ᱦᱩᱭᱩᱜ ᱠᱟᱱᱟ ᱚᱥᱤᱠᱠᱷᱤᱛᱚ ᱡᱟᱦᱟᱸ ᱚᱝᱥᱚ ᱟᱨᱠᱤ, ᱵᱮᱥᱤᱨ ᱵᱷᱟᱜᱽ ᱟᱵᱚᱨᱮᱱ ᱦᱚᱲ ᱠᱚ ᱨᱮᱸᱜᱮᱡ ᱦᱚᱲ, ᱱᱩᱠᱩᱣᱟᱜ ᱫᱚ ᱢᱟᱱᱮ ᱟᱨ ᱡᱤ ᱠᱚᱨ ᱨᱮ ᱪᱮᱫ ᱦᱩᱭᱱᱟ ᱠᱤ ᱱᱚᱰᱮ ᱦᱩᱭᱱᱟ, ᱯᱮᱯᱟᱨ ᱯᱚᱛᱨᱚ ᱧᱮᱞ ᱨᱮᱱᱟᱜ ᱦᱚᱭᱛᱳ ᱩᱱᱟᱹᱜ ᱜᱟᱱ ᱥᱟᱢᱚᱨᱛᱷᱚ ᱵᱟᱹᱱᱩᱜ ᱛᱟᱠᱚᱣᱟ, ᱠᱷᱳᱡᱽ ᱠᱷᱚᱵᱚᱨ ᱦᱚᱸ ᱵᱟᱠᱚ ᱫᱚᱦᱚᱭᱟ᱾ ᱱᱩᱠᱩ ᱫᱚ ᱟᱠᱚᱣᱟᱜ ᱞᱟᱭᱤᱯᱷ ᱥᱴᱟᱭᱤᱞ ᱡᱮᱨᱚᱠᱚᱢ ᱪᱟᱞᱟᱜ ᱠᱟᱱᱟ, ᱥᱚᱦᱨᱟᱭ ᱦᱤᱡᱩᱜ ᱠᱟᱱᱟ, ᱥᱟᱠᱨᱟᱛ ᱦᱤᱡᱩᱜ ᱠᱟᱱᱟ, ᱦᱟᱺᱰᱤ ᱫᱚᱦᱚ ᱠᱟᱛᱮ ᱜᱮ ᱱᱚᱣᱟ ᱛᱮᱜᱮ ᱠᱚ ᱪᱟᱞᱟᱜ ᱟᱠᱚ᱾ ᱛᱚ ᱥᱟᱵᱷᱟᱵᱤᱠ ᱠᱟᱨᱚᱱᱮ ᱱᱚᱣᱟ ᱨᱮᱫᱚ ᱮᱭ ᱢᱩᱦᱩᱨᱛᱮ ᱦᱚᱸ ᱧᱮᱧᱟᱢ ᱫᱟ, ᱱᱤᱛᱚᱜ ᱦᱚᱸ ᱧᱮᱧᱟᱢ ᱫᱟ, ᱠᱳᱞᱠᱟᱛᱟ ᱨᱮᱱᱟᱜ ᱨᱟᱥᱛᱟ ᱨᱮ ᱯᱨᱚᱛᱤᱫᱤᱱ, ᱯᱨᱚᱛᱤᱫᱤᱱ ᱦᱩᱭᱩᱜ ᱠᱟᱱᱟ ᱠᱳᱱᱳ ᱱᱟ ᱠᱳᱱᱳ ᱡᱟᱭᱜᱟ ᱨᱮ ᱦᱩᱭᱩᱜ ᱠᱟᱱᱟ ᱟᱱᱫᱳᱞᱚᱱ ᱦᱩᱭᱩᱜ ᱠᱟᱱᱟ᱾ ᱮᱵᱚᱝ ᱦᱩᱭᱩᱜ ᱠᱟᱱᱟ ᱥᱩᱫᱷᱩ ᱥᱟᱱᱛᱟᱲ ᱫᱚ ᱵᱟᱝ, ᱢᱟᱭᱱᱚᱨᱤᱴᱤ ᱠᱚᱢᱤউᱱᱤᱴᱤ, ᱢᱩᱥᱚᱞᱢᱟᱱ ᱠᱚᱢᱤউᱱᱤᱴᱤ ᱠᱷᱚᱱ ᱦᱚᱸ ᱵᱤᱵᱷᱤᱱᱱᱚ ᱡᱟᱭᱜᱟ ᱯᱨᱚᱛᱤᱵᱟᱫ ᱫᱟᱠᱚ᱾ ᱮᱵᱚᱝ ᱟᱵᱚ ᱵᱚᱱ ᱧᱮᱞ ᱫᱟ ᱟᱯᱷᱨᱤᱠᱟ, ᱚᱥᱴᱨᱮᱞᱤᱭᱟ ᱠᱷᱚᱱ ᱥᱩᱨᱩ ᱠᱟᱛᱮ ᱤᱭᱩᱨᱳᱯ ᱨᱮᱱᱟᱜ ᱵᱤᱵᱷᱤᱱᱱᱚ ᱫᱤᱥᱚᱢ ᱨᱮᱦᱚᱸ ᱢᱚᱴᱟᱢᱩᱴᱤ ᱦᱩᱭᱩᱜ ᱠᱟᱱᱟ᱾ ᱠᱤᱱᱛᱩ ᱟᱵᱚ ᱨᱤᱥᱮᱱᱴ, ᱟᱵᱚ ᱮᱭ ᱦᱩᱭᱩᱜ ᱠᱟᱱᱟ ᱞᱟᱥᱴ 10 ᱛᱷᱮᱠᱮ 15 ᱫᱤᱱ, ᱤᱧᱟᱹᱜ ᱢᱚᱱᱮ ᱵᱟᱝ ᱦᱩᱭᱩᱜ ᱠᱟᱱᱟ ᱡᱮ ᱯᱚᱥᱪᱤᱢ ᱵᱚᱝᱜᱚ ᱨᱮᱱᱟᱜ ᱠᱳᱱᱳ ᱯᱨᱟᱱᱛᱮ ᱟᱵᱚ ᱟᱹᱫᱤᱵᱟᱹᱥᱤ ᱵᱟ ᱥᱟᱱᱛᱟᱲ ᱥᱚᱢᱟᱡᱽ ᱡᱮ ᱱᱚᱣᱟ ᱢᱚᱴᱟᱢᱩᱴᱤ ᱯᱨᱚᱛᱤᱵᱟᱫ ᱱᱚᱣᱟ ᱡᱟᱭᱜᱟ ᱨᱮᱠᱚ ᱦᱮᱡ ᱠᱟᱱᱟ ᱵᱟ ᱯᱨᱚᱛᱤᱵᱟᱫ ᱠᱚ ᱠᱚᱨᱟᱣ ᱮᱫᱟ᱾ ᱠᱟᱨᱚᱱ ᱟᱵᱚᱨᱮᱱ ᱡᱟᱦᱟᱸᱭ ᱱᱮᱛᱨᱤᱛᱛᱚ ᱥᱛᱷᱟᱱᱤᱭᱚ ᱡᱟᱦᱟᱸᱭ ᱠᱚ ᱞᱟᱹᱭᱚᱜᱼᱟ ᱠᱚ ᱵᱟ ᱱᱮᱛᱟ ᱠᱚ ᱞᱟᱹᱭᱟ ᱥᱟᱱᱛᱟᱲ ᱥᱚᱢᱟᱡᱽ ᱨᱮ, ᱱᱩᱠᱩ ᱫᱚ ᱦᱩᱭᱩᱜ ᱠᱟᱱᱟ ᱠᱷᱩᱵ ᱛᱟᱲᱟᱛᱟᱲᱤ 10 ᱴᱟᱠᱟ 20 ᱴᱟᱠᱟ ᱛᱮᱜᱮ ᱟᱠᱚᱣᱟᱜ ᱤᱭᱟᱹ ᱫᱚᱠᱚ ᱟᱠᱷᱨᱤᱧ ᱪᱟᱵᱟᱭ ᱛᱟᱠᱚᱣᱟ᱾ ᱦᱮᱸ, ᱵᱟᱹᱠᱤ ᱦᱩᱭᱩᱜ ᱠᱟᱱᱟ ᱡᱟᱦᱟᱸᱭ ᱠᱚ ᱛᱟᱦᱮᱱ ᱠᱟᱱᱟ ᱟᱢ ᱡᱚᱱᱚᱛᱟ, ᱱᱩᱠᱩ ᱟᱢ ᱡᱚᱱᱚᱛᱟ ᱫᱚ ᱩᱱᱟᱹᱜ ᱠᱷᱟᱱ ᱮᱣᱟᱨᱱᱮᱥ ᱦᱚᱸ ᱢᱚᱴᱟᱢᱩᱴᱤ ᱵᱟᱹᱱᱩᱜ ᱛᱟᱠᱚᱣᱟ᱾ ᱛᱚ ᱡᱟᱭᱦᱳᱠ, ᱮᱭ ᱢᱩᱦᱩᱨᱛᱮ ᱢᱤᱫᱴᱟᱝ ᱨᱤᱠᱩᱭᱮᱥᱴ ᱤᱧ ᱫᱚᱦᱚᱭᱟ ᱡᱮ ᱟᱵᱚ ᱡᱩᱫᱤ ᱛᱮᱦᱮᱧ ᱡᱟᱦᱟᱸ ᱠᱟᱛᱮ ᱜᱮ ᱵᱤᱵᱷᱤᱱᱱᱚ ᱡᱟᱭᱜᱟ ᱨᱮ ᱟᱛᱳ ᱠᱚᱨᱮ ᱡᱩᱫᱤ ᱢᱤᱱᱤᱢᱟᱢ ᱴᱩᱠᱩ ᱯᱨᱚᱛᱤᱵᱟᱫ ᱦᱚᱸ ᱡᱩᱫᱤ ᱵᱟᱵᱚᱱ ᱩᱫᱩᱜᱟ, ᱛᱟᱦᱞᱮ ᱟᱵᱚ ᱡᱮᱱᱚ ᱥᱚᱢᱚᱥᱛᱚ ᱡᱟᱭᱜᱟ ᱥᱚᱢᱚᱥᱛᱚ ᱡᱟᱹᱛᱤ ᱠᱚ ᱠᱚᱨᱟᱣ ᱮᱫᱟ᱾ ᱠᱳᱛᱷᱟᱣ ᱮᱠᱴᱟ ᱢᱚᱱᱮ ᱦᱩᱭᱩᱜᱼᱟ ᱡᱮ ᱥᱟᱱᱛᱟᱲ ᱫᱚ ᱢᱚᱱᱮ ᱦᱚᱭ ᱥᱮᱭ ᱢᱟᱱᱮ ᱟᱹᱫᱤᱢ, ᱢᱟᱱᱮ ᱪᱮᱫ ᱠᱚ ᱢᱮᱱᱟ, ᱟᱹᱫᱤᱢ ᱡᱩᱜᱮᱨ ᱚᱥᱤᱠᱠᱷᱤᱛᱚ ᱢᱟᱱᱮ ᱜᱮᱭᱚ ᱢᱤᱫᱴᱟᱝ ᱢᱟᱱᱮ ᱡᱟᱭᱜᱟ ᱨᱮᱜᱮ ᱥᱟᱱᱛᱟᱲ ᱦᱤᱥᱟᱹᱵ ᱵᱚᱱ ᱛᱟᱦᱮᱸᱭᱮᱱᱟ᱾ ᱡᱮ ᱥᱩᱵᱷᱚ ᱵᱩᱫᱽᱫᱷᱤ ᱫᱚ ᱮᱠᱷᱚᱱᱳ ᱯᱚᱨᱡᱚᱱᱛᱚ ᱟᱹᱣᱨᱤ ᱩᱫᱩᱜ ᱛᱟᱵᱚᱱᱟ, ᱮᱵᱚᱝ ᱫᱤᱥᱚᱢ ᱨᱮᱱ ᱯᱟᱸᱪᱴᱤ ᱦᱚᱲ ᱥᱟᱝ ᱢᱮᱥᱟ ᱠᱟᱛᱮ ᱪᱟᱞᱟᱣ ᱨᱮᱱᱟᱜ ᱠᱷᱚᱢᱚᱛᱟ ᱫᱚ ᱮᱠᱷᱚᱱᱳ ᱟᱹᱣᱨᱤ ᱦᱩᱭᱩᱜ ᱛᱟᱵᱚᱱᱟ, ᱱᱚᱣᱟ ᱜᱮ ᱛᱟᱵᱚᱱᱟ᱾ ᱚᱱᱟᱛᱮ ᱤᱧᱟᱹᱜ ᱦᱚᱸ ᱱᱚᱣᱟ ᱜᱮ ᱨᱤᱠᱩᱭᱮᱥᱴ ᱵᱟ ᱱᱮᱦᱚᱨ ᱛᱟᱦᱮᱱ ᱠᱟᱱᱟ ᱡᱮ ᱟᱵᱚᱨᱮᱱ ᱱᱮᱛᱟ ᱚᱠᱚᱭ ᱴᱷᱮᱱ ᱠᱷᱚᱱ ᱛᱤᱱᱟᱹᱜ ᱴᱟᱠᱟ ᱠᱚ ᱧᱟᱢ ᱠᱮᱫᱟ, ᱛᱤᱱᱟᱹᱜ ᱠᱚ ᱡᱮᱞ ᱠᱩᱴᱤ ᱥᱮ ᱪᱮᱫ ᱠᱚ ᱮᱢᱟᱫ ᱠᱚᱣᱟ, ᱠᱷᱟᱢ ᱠᱚ ᱮᱢᱟᱫ ᱠᱚᱣᱟ, ᱱᱚᱣᱟ ᱵᱟᱝ ᱧᱮᱞ ᱠᱟᱛᱮ ᱟᱵᱚᱨᱮᱱ ᱟᱢ ᱡᱚᱱᱚᱛᱟ, ᱱᱚᱣᱟ ᱮᱢᱚᱱ ᱢᱤᱫᱴᱟᱝ ᱤᱥᱩ ᱠᱟᱱᱟ ᱡᱟᱦᱟᱸ ᱨᱮᱜᱮ ᱟᱛᱳ ᱨᱮ 10 ᱡᱚᱱ ᱠᱷᱟᱱ 10 ᱡᱚᱱ, ᱢᱚᱬᱮ ᱦᱚᱲ ᱠᱷᱟᱱ ᱢᱚᱬᱮ ᱦᱚᱲ ᱜᱮ ᱨᱟᱥᱛᱟ ᱨᱮ ᱛᱤᱸᱜᱩ ᱠᱟᱛᱮ ᱮᱴᱞᱤᱥᱴ ᱱᱚᱣᱟ ᱤᱫᱤ ᱠᱟᱛᱮ ᱢᱤᱫᱴᱟᱝ ᱟᱱᱫᱳᱞᱚᱱ ᱫᱚᱵᱚᱱ ᱠᱚᱨᱟᱣ ᱢᱟ᱾ ᱮᱠᱟᱞ, ᱮᱠᱟᱞ᱾ ᱟᱫᱚ ᱢᱤᱫᱴᱮᱱ ᱠᱩᱠᱞᱤ ᱚᱱᱟ ᱫᱚ ᱛᱟᱦᱮᱸ ᱠᱟᱱ ᱜᱮᱭᱟ, ᱡᱟᱦᱟᱸ ᱫᱚ ᱦᱩᱭᱩᱜ ᱠᱟᱱᱟ, ᱰᱚᱠᱴᱚᱨ ᱨᱚᱢᱮᱥ ᱠᱤᱥᱠᱩ ᱱᱚᱣᱟ ᱚᱠᱟ ᱞᱮᱠᱟᱭ ᱯᱨᱚᱛᱤᱵᱟᱫ ᱠᱮᱫᱟ ᱥᱮ ᱯᱨᱚᱛᱤᱵᱟᱫ ᱮᱫᱟ, ᱚᱱᱟ ᱰᱚᱠᱴᱚᱨ ᱤᱭᱟᱹ ᱨᱮᱱᱟᱜ ᱡᱟᱦᱟᱸ ᱰᱟᱠᱛᱟᱨ ᱠᱚ ᱢᱟᱨᱰᱟᱨ ᱠᱟᱫᱮ, ᱱᱚᱣᱟ ᱤᱫᱤ ᱠᱟᱛᱮ? ᱮᱠᱷᱚᱱ ᱵᱮᱠᱛᱤᱜᱚᱛᱚ ᱵᱷᱟᱵᱮ ᱡᱩᱫᱤ ᱤᱧᱟᱹᱜ ᱯᱨᱚᱛᱤᱵᱟᱫ ᱞᱟᱹᱭ ᱦᱩᱭᱩᱜᱼᱟ, ᱛᱟᱦᱞᱮ ᱠᱳᱞᱠᱟᱛᱟ ᱟᱨᱡᱤ ᱠᱚᱨ ᱢᱮᱰᱤᱠᱮᱞ, ᱡᱮᱦᱮᱛᱩ ᱤᱧᱟᱹᱜ ᱢᱮᱰᱤᱠᱮᱞ ᱠᱚᱞᱮᱡᱽ ᱠᱟᱱᱟ, ᱤᱧ ᱫᱚ ᱚᱞᱨᱮᱰᱤ ᱢᱮᱰᱤᱠᱮᱞ ᱠᱚᱞᱮᱡᱽ ᱤᱧ ᱪᱟᱞᱟᱣ ᱞᱮᱱᱟ᱾ ᱮᱵᱚᱝ ᱥᱮᱠᱷᱮᱛᱨᱮ ᱟᱞᱮ ᱫᱚᱞᱮ, ᱢᱟᱱᱮ, ᱪᱮᱫ ᱠᱚ ᱢᱮᱛᱟᱜᱼᱟ, ᱚᱱᱟ ᱵᱚᱞᱚ ᱦᱚᱸ ᱵᱟᱠᱚ ᱵᱚᱞᱚ ᱦᱚᱪᱚ ᱠᱟᱜ ᱞᱮ, ᱞᱟᱜᱟ ᱟᱠᱟᱫ ᱞᱮᱭᱟ ᱠᱚ ᱯᱨᱟᱭ ᱡᱟ ᱦᱚᱭ ᱟᱨᱠᱤ᱾ ᱛᱚ ᱤᱧ ᱫᱚ ᱚᱞᱨᱮᱰᱤ ᱱᱚᱣᱟ ᱫᱚ ᱯᱷᱮᱥᱵᱩᱠ ᱤᱭᱟᱹ ᱦᱚᱸᱧ ᱠᱚᱨᱟᱣ ᱠᱟᱫᱟ᱾ ᱮᱵᱚᱝ ᱥᱚᱵᱪᱮᱭᱮ ᱟᱥᱪᱚᱨᱡᱚ ᱡᱮ ᱠᱤᱪᱷᱩ ᱠᱤᱪᱷᱩ ᱡᱟᱭᱜᱟ ᱨᱮ ᱡᱮᱢᱚᱱᱤᱧ ᱧᱮᱞ ᱫᱟᱹᱧ ᱡᱮ ᱦᱚᱞᱟ ᱜᱮ ᱤᱧᱟᱹᱜ ᱢᱤᱫᱴᱟᱝ, ᱢᱟᱱᱮ, ᱯᱷᱮᱥᱵᱩᱠ ᱨᱮᱧ ᱚᱞ ᱞᱤᱫᱟᱹᱧ ᱟᱞᱮ ᱰᱟᱠᱛᱟᱨ ᱜᱨᱩᱯ ᱨᱮ ᱡᱮ ᱥᱟᱥᱛᱷᱚ ᱵᱮᱵᱚᱥᱛᱷᱟ ᱨᱮ ᱡᱟᱦᱟᱸᱭ ᱡᱟᱦᱟᱸᱭ ᱡᱚᱲᱤᱛᱚ ᱢᱮᱱᱟᱜ ᱠᱚᱣᱟ, ᱟᱞᱮ ᱞᱮᱠᱟ ᱡᱟᱦᱟᱸᱭ ᱵᱟᱨᱮ ᱵᱟᱨᱮ ᱠᱚ ᱴᱚᱨᱪᱟᱨ ᱠᱟᱫ ᱠᱚᱣᱟ, ᱛᱚ ᱪᱮᱫ ᱞᱮᱠᱟᱱ ᱵᱚᱱ ᱯᱨᱚᱛᱤᱥᱳᱫᱷ ᱵᱚᱱ ᱦᱟᱛᱟᱣ ᱞᱮᱠᱷᱟᱱ ᱜᱮ ᱢᱚᱴᱟᱢᱩᱴᱤ, ᱢᱟᱱᱮ, ᱦᱩᱭᱩᱜᱼᱟ᱾ ᱛᱚ ᱛᱮᱦᱮᱧ ᱚᱞᱨᱮᱰᱤ ᱧᱮᱞ ᱫᱟᱹᱧ ᱤᱧᱟᱹᱜ ᱢᱚᱴᱟᱢᱩᱴᱤ ᱯᱷᱮᱥᱵᱩᱠ ᱚᱱᱟ ᱚᱝᱥᱚ ᱠᱚ, ᱚᱱᱮᱠ ᱚᱝᱥᱚ ᱠᱚ ᱰᱤᱞᱤᱴ ᱪᱟᱵᱟ ᱟᱠᱟᱫᱟ, ᱮᱵᱚᱝ ᱡᱟᱦᱟᱸ ᱯᱨᱟᱭ 400 ᱠᱟᱪᱷᱟ ᱠᱟᱪᱷᱤ ᱠᱚᱢᱮᱱᱴ ᱦᱮᱡ ᱠᱟᱱᱟ, ᱥᱩᱫᱷᱩ ᱰᱟᱠᱛᱟᱨ ᱡᱟᱦᱟᱸ ᱠᱚ ᱞᱟᱹᱭ ᱠᱮᱫᱟ ᱱᱩᱠᱩ ᱫᱚ ᱟᱭᱤᱱ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱠᱚᱣᱟ, ᱟᱭᱤᱱ ᱨᱮᱱᱟᱜ ᱟᱣᱛᱟ ᱨᱮ ᱟᱵᱚ ᱫᱚ ᱵᱟᱵᱚᱱ ᱪᱟᱵᱟ ᱫᱟᱲᱮᱭᱟᱠᱚᱣᱟ, ᱮᱛᱚᱴᱟ ᱠᱷᱚᱢᱚᱛᱟᱥᱟᱞᱤ᱾ ᱦᱮᱸ, ᱱᱩᱠᱩᱣᱟᱜ ᱵᱤᱨᱩᱫᱷ ᱨᱮ ᱮᱢᱱᱤ ᱫᱚ ᱠᱳᱱᱳ ᱠᱤᱪᱷᱩ ᱠᱚᱨᱟᱣ ᱵᱟᱹᱱᱩᱜᱼᱟ, ᱦᱚᱭᱛᱳ ᱚᱱᱮᱠᱴᱟ ᱜᱟᱭᱤᱰ ᱡᱷᱟᱞ ᱧᱟᱢ ᱠᱮᱫᱟᱢ, ᱢᱟᱱᱮ ᱡᱚᱝᱜᱚᱞ ᱨᱟᱡᱽ ᱞᱮᱠᱟ, ᱟᱢᱟᱜ ᱡᱩᱫᱤ ᱠᱷᱚᱢᱚᱛᱟ ᱢᱮᱱᱟᱜᱼᱟ, ᱟᱢ ᱫᱟᱞᱮ ᱢᱮ, ᱟᱨ ᱡᱩᱫᱤ ᱵᱟᱢ ᱫᱟᱲᱮᱭᱟᱜ ᱠᱷᱟᱱ ᱛᱟᱦᱞᱮ ᱪᱩᱯᱪᱟᱯ ᱛᱟᱦᱮᱱ ᱢᱮ, ᱱᱚᱝᱠᱟᱱ ᱵᱮᱯᱟᱨ ᱛᱮ ᱚᱱᱮᱠᱴᱟ ᱦᱩᱭᱩᱜ ᱠᱟᱱᱟ᱾ ᱤᱧ ᱛᱚ ᱢᱚᱴᱟᱢᱩᱴᱤ ᱡᱮᱢᱚᱱᱤᱧ ᱞᱟᱹᱭᱟ ᱡᱮ ᱠᱳᱞᱠᱟᱛᱟᱨ ᱢᱚᱛᱚ ᱥᱟᱥᱛᱷᱚ ᱵᱷᱚᱵᱚᱱ ᱨᱮ ᱤᱧᱟᱹᱜ ᱠᱳᱱᱳ ᱠᱷᱚᱢᱚᱛᱟ ᱵᱟᱹᱱᱩᱜᱼᱟ, ᱟᱹᱰᱤ ᱥᱟᱹᱨᱤ ᱠᱟᱛᱷᱟ᱾ ᱠᱤᱱᱛᱩ ᱤᱧ ᱦᱚᱸ ᱡᱩᱫᱤ ᱵᱟᱸᱠᱩᱲᱟ ᱯᱩᱨᱩᱞᱤᱭᱟᱹ ᱤᱧ ᱦᱚᱸ ᱡᱩᱫᱤ ᱧᱟᱢ ᱠᱚᱣᱟ ᱱᱩᱠᱩ, ᱤᱧ ᱦᱚᱸ ᱩᱱᱟᱹᱜ ᱥᱚᱡᱷᱮ ᱛᱮ ᱵᱟᱹᱧ ᱟᱲᱟᱜ ᱠᱚᱣᱟ᱾ ᱤᱧᱟᱹᱜ ᱡᱮᱴᱩᱠᱩ ᱠᱷᱚᱢᱚᱛᱟ ᱤᱧ ᱦᱚᱸ ᱢᱤᱫᱴᱟᱝ ᱦᱩᱭᱩᱜ ᱠᱟᱱᱟ, ᱢᱟᱱᱮ, ᱯᱨᱚᱛᱤᱥᱳᱫᱷ ᱦᱟᱛᱟᱣ ᱤᱧ ᱪᱮᱥᱴᱟᱭᱟ᱾ ᱮᱠᱟᱞ, ᱮᱠᱟᱞ, ᱮᱠᱟᱞ᱾ ᱰᱟᱠᱛᱟᱨ ᱜᱚᱢᱠᱮ, ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱩᱱ ᱜᱷᱟᱹᱲᱤᱡ ᱥᱚᱢᱚᱭ ᱮᱢ ᱦᱚᱛᱮᱡ ᱛᱮ, ᱟᱢᱟᱜ ᱟᱹᱰᱤ ᱫᱟᱢᱟᱱ ᱚᱠᱛᱚᱢ ᱮᱢ ᱟᱠᱟᱫᱟ᱾ ᱟᱨ ᱥᱟᱱᱟᱢ ᱦᱚᱸ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱫᱟ ᱦᱩᱞ ᱱᱤᱭᱩᱡᱽ ᱨᱮᱱᱟᱜ ᱯᱷᱮᱥᱵᱩᱠ ᱯᱮᱡᱽ, ᱤᱭᱩᱴᱤᱭᱩᱵᱽ ᱪᱮᱱᱮᱞ ᱵᱟᱱᱟᱨ ᱜᱮ ᱯᱷᱚᱞᱳ ᱟᱨ ᱥᱟᱵᱥᱠᱨᱟᱭᱤᱵ ᱛᱟᱵᱚᱱ ᱯᱮ᱾ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧᱟ᱾ ᱠᱚᱢᱮᱱᱴ ᱫᱚ ᱠᱚᱢᱮᱱᱴ ᱛᱟᱵᱚᱱ ᱯᱮ᱾ ᱰᱟᱠᱛᱟᱨ ᱜᱚᱢᱠᱮ ᱡᱟᱦᱟᱸ ᱠᱚᱭ ᱞᱟᱹᱭ ᱠᱮᱫᱟ, ᱱᱚᱣᱟ ᱨᱮᱱᱟᱜ ᱦᱚᱸ ᱛᱚᱡᱽᱵᱤᱡᱽ ᱦᱩᱭᱩᱜ ᱫᱚᱨᱠᱟᱨ ᱠᱟᱱᱟ᱾ ᱢᱟ ᱮᱱᱠᱷᱟᱱ ᱰᱟᱠᱛᱟᱨ ᱜᱚᱢᱠᱮ, ᱡᱚᱦᱟᱨ ᱜᱮ᱾